ᱤᱥᱚᱨ ᱵᱟᱵᱟᱧ ᱥᱟᱨᱦᱟᱣ ᱫᱮ ᱠᱟᱱᱟ ᱛᱮᱦᱮᱧᱟᱜ ᱱᱚᱣᱟ ᱢᱚᱡᱽ ᱚᱠᱛᱚ ᱞᱟᱹᱜᱤᱫ ᱛᱮ, ᱟᱨ ᱟᱯᱮ ᱥᱟᱱᱟᱢ ᱠᱚ ᱤᱧ ᱥᱮᱫ ᱠᱷᱚᱱ ᱟᱹᱰᱤ ᱢᱟᱱᱚᱛ ᱡᱚᱦᱟᱨᱤᱧ ᱮᱢᱟᱣᱟᱯᱮ ᱠᱟᱱᱟ᱾ ᱱᱚᱣᱟ ᱫᱚ ᱤᱥᱚᱨᱟᱜ ᱫᱟᱭᱟ ᱠᱟᱱ ᱜᱮᱭᱟ ᱡᱮ ᱟᱵᱚ ᱫᱚ ᱡᱟᱣᱜᱮ ᱱᱚᱝᱠᱟᱱ ᱟᱹᱛ ᱵᱚᱱ ᱧᱟᱢᱮᱫ ᱠᱟᱱᱟ ᱡᱮ ᱡᱤᱣᱮᱫ ᱤᱥᱚᱨᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣ ᱫᱟᱲᱮᱭᱟᱜ ᱠᱟᱱᱟ᱾ ᱮᱱᱛᱮ ᱤᱥᱚᱨᱟᱜ ᱫᱟᱭᱟ ᱵᱮᱜᱚᱨ ᱛᱮ ᱟᱵᱚ ᱫᱚ ᱟᱵᱚᱣᱟᱜ ᱡᱤᱭᱚᱱ ᱨᱮ ᱟᱵᱚ ᱫᱚ ᱢᱚᱡᱟᱜ ᱫᱚ ᱪᱮᱫ ᱦᱚᱸ ᱵᱟᱵᱚᱱ ᱧᱮᱞ ᱫᱟᱲᱮᱭᱟᱜᱼᱟ᱾ ᱟᱫᱚ ᱫᱮᱞᱟ, ᱛᱮᱦᱮᱧ ᱤᱥᱚᱨᱟᱜ ᱠᱟᱛᱷᱟ ᱠᱷᱚᱱ ᱟᱵᱚ ᱫᱚᱵᱚᱱ ᱜᱟᱞᱢᱟᱨᱟᱣᱟ᱾ ᱟᱫᱚ ᱤᱥᱚᱨᱟᱜ ᱠᱟᱛᱷᱟ ᱠᱷᱚᱱ ᱜᱟᱞᱢᱟᱨᱟᱣ ᱢᱟᱲᱟᱝ ᱨᱮ ᱟᱵᱚ ᱫᱚ ᱫᱮᱞᱟ ᱵᱚᱱ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜᱼᱟ, ᱡᱮᱢᱚᱱ ᱚᱠᱟ ᱠᱚ ᱠᱟᱛᱷᱟ ᱟᱵᱚ ᱫᱚ ᱤᱥᱚᱨᱟᱜ ᱥᱚᱥᱛᱚᱨ ᱥᱮᱫ ᱠᱷᱚᱱ, ᱢᱮᱛᱟᱜ ᱢᱮ ᱫᱷᱚᱨᱚᱢ ᱥᱚᱥᱛᱚᱨ ᱠᱷᱚᱱ ᱵᱚᱱ ᱟᱸᱡᱚᱢ, ᱚᱱᱟ ᱫᱚ ᱡᱚᱛᱚ ᱟᱵᱚᱣᱟᱜ ᱡᱤᱭᱚᱱ ᱞᱟᱹᱜᱤᱫ ᱚᱱᱟ ᱫᱚ ᱵᱷᱚᱨᱟᱱᱟᱜ ᱜᱮ ᱵᱟᱲᱟᱭ ᱦᱩᱭᱩᱜ ᱢᱟ᱾ ᱫᱮᱞᱟ ᱵᱚᱱ ᱠᱚᱭᱟ᱾ ᱥᱤᱨᱡᱚᱱ ᱢᱟᱞᱟ ᱨᱮᱱ ᱡᱤᱣᱮᱫ ᱤᱥᱚᱨ ᱵᱟᱵᱟ, ᱛᱮᱦᱮᱧᱟᱜ ᱟᱹᱛ ᱧᱩᱛᱩᱢ ᱛᱮ ᱟᱢ ᱞᱮ ᱥᱟᱨᱦᱟᱣᱮᱫ ᱢᱮ ᱠᱟᱱᱟ᱾ ᱠᱚᱭᱮᱫ ᱠᱟᱱᱟᱞᱮ ᱵᱟᱵᱟ, ᱚᱠᱟ ᱟᱹᱛ ᱟᱢᱟᱜ ᱫᱟᱭᱟ ᱛᱮᱞᱮ ᱧᱟᱢ ᱠᱟᱫ, ᱚᱱᱟᱨᱮ ᱟᱞᱮ ᱵᱷᱚᱨ ᱞᱮᱢᱮ᱾ ᱟᱢ ᱨᱮᱱ ᱜᱩᱛᱤ ᱞᱟᱲᱪᱟᱲᱮ ᱢᱮ, ᱟᱸᱡᱚᱢ ᱡᱚᱛᱚ ᱦᱚᱲ ᱠᱚᱜᱮ ᱵᱷᱚᱨ ᱠᱚᱢᱮ᱾ ᱡᱮᱢᱚᱱ ᱯᱨᱚᱵᱷᱩ, ᱛᱮᱦᱮᱧᱟᱜ ᱟᱞᱮᱭᱟᱜ ᱜᱟᱯᱟᱞᱢᱟᱨᱟᱣ ᱡᱚᱛᱚ ᱠᱚ ᱦᱚᱲ ᱠᱚ ᱞᱟᱹᱜᱤᱫ ᱵᱷᱚᱨᱟᱱᱟᱜ ᱜᱮ ᱵᱟᱲᱟᱭ ᱦᱩᱭᱩᱜ ᱢᱟ᱾ ᱟᱜ ᱠᱚᱴᱟᱜ ᱠᱚ, ᱵᱟᱝ ᱜᱟᱱᱚᱜᱼᱟ ᱠᱚ, ᱥᱟᱱᱟᱢ ᱯᱨᱚᱵᱷᱩ ᱡᱤᱥᱩ ᱢᱟᱹᱥᱤ ᱧᱩᱛᱩᱢ ᱛᱮ ᱥᱟᱺᱜᱤᱧᱚᱜ ᱢᱟ᱾ ᱯᱨᱚᱵᱷᱩ, ᱟᱢᱨᱮᱱ ᱡᱤᱣᱤ ᱦᱚᱛᱮᱛᱮ ᱟᱢᱜᱮ ᱟᱹᱭᱩᱨ ᱞᱮᱢ ᱟᱨ ᱪᱟᱞᱟᱣ ᱞᱮᱢ᱾ ᱱᱚᱣᱟ ᱞᱮ ᱠᱚᱭ ᱠᱮᱫᱟ ᱵᱟᱵᱟ, ᱤᱧ ᱪᱮᱫ ᱯᱨᱚᱵᱷᱩ ᱡᱤᱥᱩ ᱧᱩᱛᱩᱢ ᱛᱮ ᱟᱸᱡᱚᱢ ᱛᱟᱞᱮ ᱢᱮ᱾ ᱟᱢᱮᱱ᱾ ᱛᱮᱦᱮᱧ ᱫᱚ ᱤᱥᱚᱨᱟᱜ ᱫᱟᱭᱟ ᱵᱟᱵᱚᱫ ᱛᱮ ᱵᱚᱱ ᱜᱟᱞᱢᱟᱨᱟᱣᱟ᱾ ᱤᱥᱚᱨᱟᱜ ᱫᱟᱭᱟ᱾ ᱟᱫᱚ ᱱᱚᱣᱟ ᱞᱟᱹᱜᱤᱫ ᱟᱵᱚ ᱫᱚ ᱡᱮᱱᱮᱥᱤᱥ ᱯᱩᱛᱷᱤ ᱟᱨ ᱚᱱᱟ ᱨᱮᱭᱟᱜ 6 ᱦᱟᱹᱴᱤᱧ, ᱯᱟᱹᱦᱤᱞ ᱠᱟᱹᱞᱤ ᱠᱷᱚᱱ 8 ᱠᱟᱹᱞᱤ ᱢᱟᱲᱟᱝ ᱨᱮᱵᱚᱱ ᱯᱟᱲᱦᱟᱣᱟ᱾ ᱚᱸᱰᱮ ᱫᱚ ᱱᱚᱝᱠᱟ ᱚᱞ ᱠᱟᱱᱟ, ᱟᱨ ᱱᱚᱝᱠᱟ ᱦᱩᱭᱱᱟ, ᱢᱟᱱᱣᱟ ᱫᱷᱟᱹᱨᱛᱤ ᱨᱮ ᱵᱟᱹᱰᱚᱜ ᱠᱚ ᱮᱦᱚᱵ ᱮᱱ ᱨᱮ ᱟᱨ ᱠᱩᱲᱤ ᱦᱚᱯᱚᱱ ᱠᱚ ᱡᱟᱱᱟᱢᱮᱱ ᱛᱟᱠᱚ ᱠᱷᱟᱱ, ᱤᱥᱚᱨ ᱨᱮᱱ ᱦᱚᱯᱚᱱ ᱠᱚᱫᱚ ᱢᱟᱱᱣᱟ ᱨᱮᱱ ᱦᱚᱯᱚᱱ ᱮᱨᱟ ᱠᱚ ᱧᱮᱞ ᱠᱮᱫ ᱠᱚᱣᱟ, ᱢᱚᱡᱽ ᱜᱮᱭᱟ ᱠᱚ ᱢᱮᱱᱛᱮ᱾ ᱟᱫᱚ ᱠᱚ ᱵᱟᱹᱦᱩᱣᱟᱱᱟ ᱡᱟᱦᱟᱸᱭ ᱜᱮᱠᱚ ᱠᱩᱥᱤᱭᱟᱫ ᱠᱚ ᱠᱷᱟᱱ ᱜᱮ᱾ ᱯᱨᱚᱵᱷᱩ ᱫᱚᱭ ᱢᱮᱱ ᱠᱮᱫᱟ, ᱡᱤᱣᱛᱤᱧ ᱫᱚ ᱢᱟᱱᱣᱟ ᱠᱚ ᱛᱩᱞᱩᱡ ᱡᱟᱭᱡᱩᱜᱽ ᱦᱟᱹᱵᱤᱡ ᱵᱟᱭ ᱨᱟᱯᱴᱟ ᱨᱟᱯᱴᱤᱜᱼᱟ᱾ ᱩᱱᱠᱩ ᱠᱚᱠᱚ ᱪᱷᱤᱱᱜᱟᱹᱜ ᱠᱟᱱ ᱤᱭᱟᱹᱛᱮ ᱡᱤᱞ ᱨᱮᱱ ᱠᱟᱱᱟ ᱠᱚ᱾ ᱚᱱᱟᱛᱮ ᱩᱱᱠᱩᱣᱟᱜ ᱫᱤᱱ ᱠᱚᱫᱚ 120 ᱥᱮᱨᱢᱟ ᱦᱩᱭᱩᱜᱼᱟ᱾ ᱚᱱᱟ ᱠᱚ ᱫᱤᱱ ᱨᱮ ᱫᱷᱟᱹᱨᱛᱤ ᱨᱮ ᱵᱤᱨ ᱵᱟᱱᱴᱟ ᱠᱚ ᱛᱟᱦᱮᱸ ᱠᱟᱱᱟ᱾ ᱟᱨ ᱚᱱᱟ ᱠᱚ ᱛᱟᱭᱚᱢ ᱦᱚᱸ ᱚᱱᱮ ᱩᱱᱨᱮ ᱤᱥᱚᱨ ᱨᱮᱱ ᱦᱚᱯᱚᱱ ᱠᱚ ᱢᱟᱱᱣᱟ ᱠᱚᱨᱮᱱ ᱦᱚᱯᱚᱱ ᱮᱨᱟ ᱠᱚ ᱴᱷᱮᱱ ᱠᱚ ᱦᱮᱡ ᱵᱚᱞᱚᱭᱮᱱ ᱟᱨ ᱩᱱᱠᱩ ᱫᱚ ᱜᱤᱫᱽᱨᱟᱹ ᱠᱚ ᱡᱟᱱᱟᱢᱟᱫ ᱠᱚ᱾ ᱱᱩᱠᱩ ᱜᱮ ᱫᱟᱲᱮᱭᱟᱱ ᱠᱚᱠᱚ ᱛᱟᱦᱮᱸ ᱠᱟᱱᱟ, ᱟᱹᱫ ᱨᱮᱱ ᱟᱨ ᱱᱟᱢᱰᱟᱠ ᱠᱚᱜᱮ᱾ ᱟᱨ ᱯᱨᱚᱵᱷᱩ ᱫᱚᱭ ᱧᱮᱞ ᱠᱮᱫᱟ, ᱢᱟᱱᱣᱟ ᱨᱮᱭᱟᱜ ᱫᱩᱥᱴᱟᱹᱢᱤ ᱫᱚ ᱢᱟᱨᱟᱝ ᱜᱮᱛᱟᱭᱟ ᱫᱷᱟᱹᱨᱛᱤ ᱨᱮ, ᱟᱨ ᱩᱱᱤᱭᱟᱜ ᱢᱚᱱ ᱨᱮᱭᱟᱜ ᱦᱩᱫᱤᱥ ᱨᱮᱭᱟᱜ ᱢᱤᱫ ᱠᱮ ᱢᱤᱫ ᱵᱩᱱᱫᱤᱥ ᱫᱚ ᱮᱠᱮᱱ ᱵᱟᱹᱲᱤᱡ ᱜᱮᱛᱟᱭᱟ ᱥᱤᱧ ᱥᱟᱹᱴᱩ᱾ ᱟᱨ ᱯᱨᱚᱵᱷᱩ ᱫᱚᱭ ᱠᱟᱥᱛᱟᱣ ᱮᱱᱟ, ᱫᱷᱟᱹᱨᱛᱤ ᱨᱮ ᱢᱟᱱᱣᱟᱭ ᱵᱮᱱᱟᱣ ᱠᱮᱫᱮ ᱤᱭᱟᱹᱛᱮ, ᱟᱨ ᱢᱚᱱ ᱨᱮᱭᱮ ᱵᱷᱟᱵᱽᱱᱟᱭᱮᱱᱟ᱾ ᱟᱨ ᱯᱨᱚᱵᱷᱩ ᱫᱚᱭ ᱢᱮᱱ ᱠᱮᱫᱟ, ᱩᱱᱠᱩᱧ ᱥᱤᱨᱡᱟᱹᱣ ᱟᱠᱟᱫ ᱠᱚ ᱢᱟᱱᱣᱟ ᱫᱚ ᱫᱷᱟᱹᱨᱛᱤ ᱠᱷᱚᱱᱤᱧ ᱢᱚᱦᱚᱨ ᱢᱮᱴᱟᱣ ᱠᱚᱣᱟ᱾ ᱢᱟᱱᱣᱟ ᱠᱚᱜᱮ ᱪᱮᱫ, ᱡᱟᱱᱣᱟᱨ ᱠᱚᱜᱮ ᱪᱮᱫ, ᱞᱮᱧᱚᱜ ᱴᱩᱸᱰᱟᱹᱝᱚᱜ ᱠᱚᱜᱮ ᱪᱮᱫ, ᱟᱨ ᱪᱚᱴ ᱨᱮᱱ ᱩᱰᱟᱹᱜ ᱠᱚᱜᱮ ᱪᱮᱫ, ᱮᱱᱛᱮᱧ ᱠᱟᱥᱛᱟᱣᱜ ᱠᱟᱱᱟ ᱩᱱᱠᱩᱧ ᱵᱮᱱᱟᱣ ᱠᱮᱫ ᱠᱚ ᱤᱭᱟᱹᱛᱮ᱾ ᱢᱮᱱᱠᱷᱟᱱ ᱱᱚᱦᱟ ᱫᱚ ᱯᱨᱚᱵᱷᱩ ᱱᱚᱡᱚᱨ ᱨᱮ ᱫᱟᱭᱟᱭ ᱧᱟᱢ ᱠᱮᱫᱟ᱾ ᱤᱥᱚᱨ ᱵᱟᱵᱟᱭ ᱥᱟᱨᱦᱟᱣ ᱢᱟ ᱱᱚᱣᱟ ᱠᱟᱛᱷᱟ ᱵᱚᱱ ᱯᱟᱲᱦᱟᱣ ᱠᱮᱫ ᱧᱩᱛᱩᱢ ᱛᱮ᱾ ᱟᱵᱚ ᱫᱚ ᱱᱚᱰᱮ ᱵᱚᱱ ᱧᱮᱞᱮᱫ ᱠᱟᱱᱟ ᱡᱮ ᱛᱤᱱᱨᱮ ᱫᱷᱟᱹᱨᱛᱤ ᱨᱮ ᱠᱟᱹᱭ ᱫᱚ ᱰᱷᱮᱨ ᱮᱱᱟ, ᱢᱟᱱᱣᱟ ᱠᱚᱣᱟᱜ ᱠᱟᱹᱭ ᱫᱚ ᱰᱷᱮᱨ ᱮᱱᱟ, ᱟᱨ ᱛᱤᱱᱨᱮ ᱯᱨᱚᱵᱷᱩ ᱫᱚ ᱚᱱᱟᱭ ᱧᱮᱞ ᱠᱮᱫᱟ, ᱮᱸᱰᱮᱠᱷᱟᱱ ᱩᱱᱤ ᱫᱚ ᱢᱚᱱ ᱨᱮ ᱟᱹᱰᱤ ᱵᱷᱟᱵᱽᱱᱟᱭᱮᱱᱟ᱾ ᱟᱨ ᱩᱱᱠᱩ ᱱᱚᱥᱴᱚ ᱠᱚ ᱨᱮᱭᱟᱜ, ᱢᱚᱦᱚᱨ ᱢᱮᱴᱟᱣ ᱠᱚ ᱨᱮᱭᱟᱜ ᱩᱱᱤ ᱫᱚᱭ ᱦᱩᱫᱤᱥ ᱠᱮᱫᱟ, ᱯᱚᱱᱛᱷᱟ ᱠᱮᱫᱟ᱾ ᱢᱮᱱᱠᱷᱟᱱ ᱱᱚᱦᱟ ᱫᱚ ᱯᱩᱨᱟᱹ ᱜᱷᱟᱨᱚᱸᱡᱽ ᱨᱮᱱ ᱥᱟᱞᱟᱜ ᱩᱱᱤ ᱫᱚ ᱫᱟᱭᱟᱭ ᱧᱟᱢ ᱠᱮᱫᱟ᱾ 8 ᱠᱟᱹᱞᱤ ᱨᱮᱫᱚ ᱚᱱᱟ ᱜᱮᱵᱚᱱ ᱯᱟᱲᱦᱟᱣᱮᱫ ᱠᱟᱱᱟ᱾ ᱢᱮᱱᱠᱷᱟᱱ ᱱᱚᱦᱟ ᱫᱚ ᱯᱨᱚᱵᱷᱩ ᱱᱚᱡᱚᱨ ᱨᱮ ᱫᱟᱭᱟᱭ ᱧᱟᱢ ᱠᱮᱫᱟ᱾ ᱱᱚᱦᱟᱣᱟᱜ ᱜᱷᱟᱨᱚᱸᱡᱽ ᱫᱚ ᱤᱥᱚᱨᱟᱜ ᱫᱟᱭᱟᱛᱮ ᱚᱱᱟ ᱰᱩᱵᱟᱹ ᱫᱟᱜ ᱠᱷᱚᱱ ᱵᱟᱧᱪᱟᱣ ᱮᱱᱟ᱾ ᱤᱥᱚᱨᱟᱜ ᱫᱟᱭᱟ ᱫᱚ, ᱥᱮᱵᱚᱱ ᱢᱮᱱ ᱠᱮᱭᱟ, ᱫᱟᱭᱟ ᱫᱚ ᱤᱥᱚᱨᱟᱜ ᱫᱟᱱ ᱠᱟᱱᱟ᱾ ᱟᱨ ᱩᱱ ᱚᱠᱛᱮ ᱨᱮ ᱮᱠᱮᱱ ᱱᱚᱦᱟᱣᱟᱜ ᱜᱷᱟᱨᱚᱸᱡᱽ ᱨᱮᱱ ᱠᱚᱜᱮ ᱱᱚᱣᱟ ᱫᱚᱠᱚ ᱧᱟᱢ ᱠᱮᱫᱟ ᱟᱨ ᱩᱱᱠᱩ ᱜᱮ ᱤᱥᱚᱨ ᱵᱟᱵᱟ ᱫᱚᱭ ᱫᱟᱭᱟᱣᱟᱫ ᱠᱚᱣᱟ᱾ ᱱᱤᱭᱟᱹ ᱠᱚ ᱫᱤᱱ ᱨᱮ ᱫᱷᱟᱹᱨᱛᱤ ᱨᱮ ᱡᱤᱣᱮᱫ ᱛᱟᱦᱮᱱ ᱞᱟᱹᱜᱤᱫ, ᱫᱷᱟᱹᱨᱛᱤ ᱴᱩᱸᱰᱟᱹᱝ ᱞᱟᱹᱜᱤᱫ ᱟᱵᱚ ᱡᱚᱛᱚ ᱠᱚᱜᱮ ᱤᱥᱚᱨᱟᱜ ᱫᱟᱭᱟ ᱨᱮᱭᱟᱜ ᱡᱟᱹᱨᱩᱲ ᱢᱮᱱᱟᱜ ᱛᱟᱵᱚᱱᱟ᱾ ᱤᱥᱚᱨᱟᱜ ᱫᱟᱭᱟ ᱵᱮᱜᱚᱨ ᱛᱮ ᱟᱵᱚ ᱫᱚ ᱱᱚᱣᱟ ᱫᱷᱟᱹᱨᱛᱤ ᱨᱮ ᱢᱤᱫ ᱫᱤᱱ ᱦᱚᱸ ᱡᱤᱣᱮᱫ ᱵᱟᱵᱚᱱ ᱛᱟᱦᱮᱸ ᱫᱟᱲᱮ ᱠᱚᱜᱼᱟ᱾ ᱟᱫᱚ ᱚᱱᱟ ᱛᱮᱜᱮ ᱚᱱᱠᱟᱱ ᱡᱤᱵᱚᱱ ᱠᱷᱮᱢᱟᱣ ᱡᱟᱹᱨᱩᱲ ᱠᱟᱱ ᱛᱟᱵᱚᱱᱟ᱾ ᱟᱨ ᱯᱨᱚᱵᱷᱩ ᱴᱷᱮᱱ ᱚᱱᱠᱟ ᱜᱮ ᱠᱚᱭᱡᱚᱝ ᱥᱮ ᱱᱮᱦᱚᱨᱚᱜ ᱡᱟᱹᱨᱩᱲ ᱠᱟᱱ ᱛᱟᱵᱚᱱᱟ, ᱡᱮᱢᱚᱱ ᱟᱵᱚ ᱫᱚ ᱡᱟᱣᱜᱮ ᱥᱤᱧ ᱥᱟᱹᱴᱩ ᱩᱱᱤᱭᱟᱜ ᱫᱟᱭᱟ ᱵᱚᱱ ᱧᱮᱞ ᱧᱟᱢ ᱫᱟᱲᱮᱭᱟᱜ᱾ ᱟᱫᱚ ᱫᱮᱞᱟ ᱢᱤᱫ ᱜᱷᱟᱹᱲᱤ ᱟᱵᱚ ᱫᱚ ᱱᱳᱦᱟᱣᱟᱜ ᱡᱤᱭᱚᱱ ᱠᱷᱚᱱ ᱵᱚᱱ ᱧᱮᱞᱟ ᱪᱤᱠᱟ ᱞᱮᱠᱟᱛᱮ ᱤᱥᱥᱚᱨ ᱫᱚ ᱩᱱᱤ ᱫᱟᱭᱟᱣᱟᱫᱮᱭᱟ, ᱥᱮ ᱱᱳᱦᱟ ᱫᱚ ᱪᱤᱠᱟ ᱞᱮᱠᱟᱛᱮ ᱤᱥᱥᱚᱨᱟᱜ ᱫᱟᱭᱟᱭ ᱧᱟᱢ ᱠᱮᱫᱟ ᱢᱮᱱᱛᱮ᱾ ᱟᱫᱚ ᱡᱩᱫᱤ 9 ᱠᱟᱹᱞᱤ ᱵᱚᱱ ᱯᱟᱲᱦᱟᱣ ᱞᱮᱠᱷᱟᱱ ᱟᱨ ᱚᱱᱟ ᱥᱮᱫ ᱞᱟᱛᱟᱨ ᱥᱮᱫ ᱵᱚᱱ ᱯᱟᱲᱦᱟᱣ ᱤᱫᱤ ᱞᱮᱠᱷᱟᱱ ᱟᱫᱚ ᱵᱚᱱ ᱵᱩᱡᱷᱟᱹᱣᱟ᱾ ᱟᱫᱚ 9 ᱠᱟᱹᱞᱤᱧ ᱯᱟᱲᱦᱟᱣᱮᱫ ᱛᱟᱵᱚᱱᱟ ᱢᱟᱲᱟᱝ ᱨᱮ᱾ ᱱᱚᱝᱠᱟ ᱠᱟᱱᱟ ᱱᱳᱦᱟ ᱨᱮᱭᱟᱜ ᱵᱤᱵᱚᱨᱚᱱ ᱫᱚ᱾ ᱱᱳᱦᱟ ᱫᱚ ᱫᱷᱚᱨᱚᱢ ᱟᱨ ᱵᱤᱱ ᱫᱩᱥᱟᱹᱱ ᱦᱚᱲᱮ ᱛᱟᱦᱮᱸ ᱠᱟᱱᱟ ᱟᱡ ᱵᱤᱫᱟᱹᱞ ᱨᱮᱱ ᱠᱚ ᱢᱩᱫᱽᱨᱮ᱾ ᱱᱳᱦᱟ ᱫᱚ ᱤᱥᱥᱚᱨ ᱛᱩᱞᱩᱡ ᱮ ᱫᱟᱬᱟᱱ ᱠᱟᱱ ᱛᱟᱦᱮᱸ ᱠᱟᱱᱟ᱾ ᱱᱚᱰᱮ ᱵᱚᱱ ᱧᱮᱞᱮᱫ ᱠᱟᱱᱟ, ᱟᱵᱚ ᱫᱚ ᱯᱟᱹᱦᱤᱞ ᱠᱟᱛᱷᱟ ᱱᱚᱣᱟ ᱵᱚᱱ ᱧᱮᱞᱮᱫ ᱠᱟᱱᱟ, ᱪᱤᱠᱟ ᱞᱮᱠᱟᱛᱮ ᱱᱳᱦᱟ ᱫᱚ ᱤᱥᱥᱚᱨᱟᱜ ᱫᱟᱭᱟᱭ ᱧᱟᱢ ᱠᱮᱫᱟ᱾ ᱚᱱᱟ ᱫᱚ ᱱᱚᱣᱟ ᱜᱮ ᱡᱮ ᱱᱳᱦᱟ ᱫᱚ ᱫᱷᱚᱨᱚᱢ ᱦᱚᱲᱮ ᱛᱟᱦᱮᱸ ᱠᱟᱱᱟ᱾ ᱱᱳᱦᱟ ᱫᱚ ᱤᱥᱥᱚᱨ ᱥᱟᱢᱟᱝ ᱨᱮ ᱢᱤᱫᱴᱮᱱ ᱫᱷᱚᱨᱚᱢ ᱡᱤᱵᱚᱱᱮ ᱠᱷᱮᱢᱟᱣᱮᱫ ᱠᱟᱱ ᱛᱟᱦᱮᱸᱜᱼᱟ᱾ ᱟᱨ ᱚᱱᱟ ᱛᱮᱜᱮ ᱯᱨᱚᱵᱷᱩ ᱫᱚ ᱱᱳᱦᱟ ᱟᱨ ᱩᱱᱤᱭᱟᱜ ᱜᱷᱟᱨᱚᱸᱡᱽ ᱨᱮᱱ ᱠᱚᱭ ᱫᱟᱭᱟᱣᱟᱫ ᱠᱚᱣᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱛᱤᱨᱮᱵᱚᱱ ᱢᱮᱱᱮᱫ ᱠᱟᱱᱟ ᱱᱳᱦᱟ ᱫᱚ ᱫᱷᱚᱨᱚᱢ ᱦᱚᱲᱮ ᱛᱟᱦᱮᱸ ᱠᱟᱱᱟ, ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱩᱱᱤᱭᱟᱜ ᱥᱚᱢᱵᱚᱱᱫᱷ ᱫᱚ ᱯᱨᱚᱵᱷᱩ ᱤᱥᱥᱚᱨ ᱛᱩᱞᱩᱡ ᱢᱤᱫᱴᱮᱱ ᱢᱚᱡᱽ ᱥᱚᱢᱵᱚᱱᱫᱷ ᱛᱟᱦᱮᱸ ᱠᱟᱱ ᱛᱟᱭᱟ᱾ ᱟᱨ ᱱᱳᱦᱟ ᱫᱚ ᱚᱠᱟᱴᱟᱜ ᱯᱨᱚᱵᱷᱩ ᱥᱟᱢᱟᱝ ᱨᱮ ᱴᱷᱤᱠᱟᱜ ᱠᱚ ᱛᱟᱦᱮᱸ ᱠᱟᱱ, ᱩᱱᱤ ᱫᱚ ᱚᱱᱟᱜᱮᱭ ᱠᱟᱹᱢᱤᱭᱮᱫ ᱠᱟᱱ ᱛᱟᱦᱮᱸ ᱠᱟᱱᱟ᱾ ᱡᱩᱫᱤ ᱨᱮᱦᱚᱸ ᱩᱱᱤ ᱫᱚ ᱟᱭᱟᱜ ᱫᱷᱚᱨᱚᱢ ᱠᱟᱹᱢᱤ ᱛᱮᱫᱚ ᱫᱷᱚᱨᱚᱢ ᱦᱚᱲ ᱫᱚ ᱵᱟᱭ ᱦᱩᱭ ᱞᱮᱱᱟ, ᱢᱮᱱᱠᱷᱟᱱ ᱯᱨᱚᱵᱷᱩ ᱨᱮ ᱚᱠᱟᱴᱟᱜ ᱩᱱᱤᱭᱟᱜ ᱯᱟᱹᱛᱭᱟᱹᱣ ᱛᱟᱦᱮᱸ ᱠᱟᱱ ᱛᱟᱭ, ᱚᱱᱟ ᱯᱟᱹᱛᱭᱟᱹᱣ ᱜᱮ ᱩᱱᱤ ᱫᱚ ᱫᱷᱚᱨᱚᱢᱮ ᱦᱩᱭ ᱦᱚᱪᱚ ᱠᱮᱫᱮᱭᱟ᱾ ᱟᱵᱚ ᱫᱚ ᱤᱵᱨᱤ ᱠᱚᱣᱟᱜ ᱪᱤᱴᱷᱤ ᱨᱮ ᱡᱩᱫᱤ 11 ᱟᱜ ᱦᱟᱹᱴᱤᱧ ᱟᱨ 7 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱟᱹᱰᱤ ᱯᱩᱥᱴᱟᱹᱣ ᱛᱮ ᱢᱮᱱᱮᱫ ᱠᱟᱱᱟ, ᱵᱤᱥᱣᱟᱥ ᱛᱮᱜᱮ ᱱᱳᱦᱟ ᱫᱚ ᱟᱹᱣᱨᱤ ᱧᱮᱞᱚᱜ ᱟᱜ ᱠᱚ ᱵᱟᱵᱚᱛ ᱨᱮ ᱤᱥᱥᱚᱨ ᱴᱷᱮᱱᱮ ᱪᱮᱦᱟᱣ ᱚᱪᱚᱭᱮᱱ ᱠᱷᱟᱱ ᱵᱷᱚᱠᱛᱤ ᱥᱟᱞᱟᱜ ᱮ ᱦᱮᱛᱟᱣᱟᱫᱟ ᱟᱨ ᱟᱡ ᱜᱷᱟᱨᱚᱸᱡᱽ ᱨᱮᱱ ᱠᱚ ᱵᱟᱧᱪᱟᱣ ᱠᱚ ᱞᱟᱹᱜᱤᱫ ᱢᱤᱫᱴᱮᱱ ᱡᱟᱦᱟᱡᱽ ᱮ ᱛᱮᱭᱟᱨ ᱠᱮᱫᱟ᱾ ᱚᱱᱟ ᱵᱤᱥᱣᱟᱥ ᱦᱚᱛᱮ ᱛᱮᱜᱮ ᱩᱱᱤ ᱫᱚ ᱫᱷᱟᱹᱨᱛᱤ ᱨᱮᱱ ᱠᱚᱭ ᱵᱤᱪᱟᱹᱨ ᱫᱩᱥᱤ ᱠᱮᱫ ᱠᱚᱣᱟ ᱟᱨ ᱚᱱᱟ ᱵᱤᱥᱣᱟᱥ ᱛᱮᱭᱟᱜ ᱫᱷᱚᱨᱚᱢ ᱨᱮᱱ ᱟᱹᱭᱫᱟᱹᱨᱤᱭᱤᱡ ᱮ ᱦᱩᱭᱮᱱᱟ᱾ ᱱᱚᱰᱮ ᱫᱚ ᱟᱹᱰᱤ ᱯᱩᱥᱴᱟᱹᱣ ᱛᱮᱵᱚᱱ ᱧᱮᱞᱮᱫ ᱠᱟᱱᱟ ᱡᱮ ᱱᱳᱦᱟ ᱫᱚ ᱯᱨᱚᱵᱷᱩ ᱨᱮ ᱮ ᱵᱤᱥᱣᱟᱹᱥᱮᱱ ᱤᱭᱟᱹᱛᱮ ᱩᱱᱤ ᱫᱚ ᱫᱷᱚᱨᱚᱢ ᱦᱚᱲᱮ ᱦᱩᱭᱱᱟ᱾ ᱩᱱ ᱚᱠᱛᱮ ᱨᱮᱱ ᱦᱚᱲ ᱠᱚ ᱫᱚ ᱯᱨᱚᱵᱷᱩ ᱨᱮ ᱵᱟᱠᱚ ᱵᱤᱥᱣᱟᱹᱥ ᱞᱮᱱᱟ, ᱢᱮᱱᱠᱷᱟᱱ ᱱᱳᱦᱟ ᱫᱚ ᱯᱨᱚᱵᱷᱩ ᱚᱠᱟᱭ ᱢᱮᱛᱟᱣᱫᱮ, ᱚᱠᱟ ᱫᱚ ᱡᱩᱫᱤ ᱦᱚᱸ ᱵᱟᱭ ᱧᱮᱞ ᱟᱠᱟᱫ ᱛᱟᱦᱮᱸᱜᱼᱟ ᱰᱩᱵᱟᱹ ᱫᱟᱜ ᱠᱚ, ᱟᱨ ᱢᱮᱱᱠᱷᱟᱱ ᱛᱤᱨᱮ ᱯᱨᱚᱵᱷᱩ ᱫᱚᱭ ᱢᱮᱛᱟᱣᱫᱮᱭᱟ ᱡᱮ ᱩᱱᱤ ᱫᱚ ᱰᱩᱵᱟᱹ ᱫᱟᱜ ᱮ ᱠᱳᱞᱟ ᱢᱮᱱᱛᱮ, ᱩᱱᱤ ᱫᱚ ᱡᱟᱦᱟᱡᱽ ᱵᱮᱱᱟᱣᱮ ᱮᱦᱚᱵ ᱮᱱᱟ ᱟᱨ ᱮ ᱵᱮᱱᱟᱣ ᱥᱟᱹᱛ ᱠᱮᱫᱟ᱾ ᱛᱚᱵᱮ ᱩᱱᱤ ᱫᱚ ᱚᱠᱟᱴᱟᱜ ᱮ ᱵᱤᱥᱣᱟᱹᱥᱮᱱ ᱯᱨᱚᱵᱷᱩ ᱨᱮ, ᱚᱱᱟ ᱜᱮ ᱩᱱᱤ ᱫᱚ ᱫᱷᱚᱨᱚᱢ ᱦᱚᱲᱮ ᱦᱩᱭ ᱦᱚᱪᱚ ᱠᱮᱫᱮᱭᱟ᱾ ᱱᱩᱭ ᱱᱚᱦᱟ ᱫᱚ ᱮᱠᱮᱱ ᱵᱤᱥᱣᱟᱹᱥ ᱜᱮ ᱵᱟᱭ ᱵᱤᱥᱣᱟᱹᱥᱚᱜ ᱠᱟᱱ ᱛᱟᱦᱮᱸᱜᱼᱟ, ᱵᱤᱪᱠᱚᱢ ᱚᱱᱟ ᱫᱷᱚᱨᱚᱢ ᱨᱮᱭᱟᱜ ᱯᱨᱚᱪᱟᱨ ᱦᱚᱸᱭ ᱯᱨᱚᱪᱟᱨᱮᱫ ᱠᱟᱱ ᱛᱟᱦᱮᱸᱜᱼᱟ᱾ ᱡᱩᱫᱤ ᱫᱚᱥᱟᱨ ᱯᱟᱛᱨᱟᱥ ᱟᱨ ᱫᱚᱥᱟᱨ ᱦᱟᱹᱴᱤᱧ ᱨᱮᱭᱟᱜ 5 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱩᱱᱤ ᱫᱚ ᱢᱟᱨᱮ ᱫᱷᱟᱹᱨᱛᱤ ᱨᱮᱱ ᱠᱚ ᱦᱚᱸ ᱵᱟᱭ ᱟᱲᱟᱜ ᱞᱮᱫ ᱠᱚᱣᱟ, ᱵᱤᱪᱠᱚᱢ ᱤᱥᱥᱚᱨ ᱵᱤᱱ ᱵᱷᱚᱠᱛᱤ ᱦᱚᱲ ᱠᱚ ᱨᱮ ᱰᱩᱵᱟᱹ ᱫᱟᱜ ᱮ ᱦᱩᱭ ᱚᱪᱚ ᱞᱮᱫᱟ᱾ ᱢᱮᱱᱠᱷᱟᱱ ᱱᱚᱦᱟ ᱟᱨ ᱮᱴᱟᱜ ᱮᱭᱟᱭ ᱦᱚᱲᱮ ᱵᱟᱧᱪᱟᱣ ᱠᱮᱫ ᱠᱚᱣᱟ, ᱟᱨ ᱩᱱᱤ ᱱᱚᱦᱟ ᱜᱮ ᱤᱥᱥᱚᱨ ᱵᱷᱚᱠᱛᱤ ᱨᱮᱭᱟᱝ ᱮ ᱯᱨᱚᱪᱟᱨ ᱞᱮᱫᱟ᱾ ᱱᱚᱰᱮ ᱫᱚ ᱟᱹᱰᱤ ᱯᱩᱥᱴᱟᱹᱣ ᱵᱚᱱ ᱧᱮᱞᱮᱫ ᱠᱟᱱᱟ ᱡᱮ ᱱᱚᱦᱟ ᱫᱚ ᱤᱥᱥᱚᱨ ᱵᱷᱚᱠᱛᱤ ᱨᱮᱭᱟᱜ ᱮ ᱯᱨᱚᱪᱟᱨ ᱞᱮᱫᱟ, ᱟᱨ ᱚᱱᱠᱟᱱ ᱫᱷᱚᱨᱚᱢ ᱦᱚᱲ ᱩᱱᱤ ᱫᱚᱭ ᱛᱟᱦᱮᱸ ᱠᱟᱱᱟ᱾ ᱫᱩᱲᱤ ᱠᱚ, ᱟᱵᱚᱣᱟᱜ ᱡᱤᱭᱚᱱ ᱨᱮᱦᱚᱸ ᱡᱩᱫᱤ ᱤᱥᱥᱚᱨᱟᱜ ᱫᱟᱭᱟ ᱟᱵᱚ ᱫᱚ ᱧᱮᱧᱟᱢ ᱥᱟᱱᱟᱭᱮᱫ ᱵᱚᱱ ᱠᱟᱱ ᱠᱷᱟᱱ, ᱟᱵᱚ ᱡᱚᱛᱚ ᱠᱚᱜᱮ ᱤᱥᱥᱚᱨ ᱱᱚᱡᱚᱨ ᱨᱮ ᱢᱤᱫᱴᱮᱱ ᱫᱷᱚᱨᱚᱢ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱫᱚ ᱛᱤᱨᱮ ᱫᱷᱚᱨᱚᱢ ᱡᱤᱵᱚᱱ ᱵᱚᱱ ᱢᱮᱱᱮᱫ ᱠᱟᱱᱟ, ᱚᱱᱟ ᱨᱮᱭᱟᱜ ᱢᱚᱛᱞᱚᱵ ᱫᱚ ᱱᱚᱣᱟ ᱠᱟᱱ ᱜᱮᱭᱟ, ᱚᱠᱟ ᱠᱚ ᱠᱟᱛᱷᱟ ᱤᱥᱥᱚᱨᱮ ᱠᱩᱥᱤᱭᱟᱜ, ᱚᱱᱟ ᱪᱤᱠᱟᱭ᱾ ᱟᱨ ᱢᱤᱫ ᱞᱟᱭᱤᱱ ᱨᱮᱵᱚᱱ ᱢᱮᱱ ᱞᱮᱠᱷᱟᱱ, ᱟᱵᱚᱣᱟᱜ ᱥᱚᱢᱵᱚᱱᱫᱷ ᱯᱨᱚᱵᱷᱩ ᱛᱩᱞᱩᱡ ᱴᱷᱤᱠ ᱴᱷᱟᱠ ᱦᱩᱭᱩᱜ ᱡᱟᱹᱨᱩᱲ ᱠᱟᱱ ᱛᱟᱵᱚᱱᱟ᱾ ᱡᱩᱫᱤ ᱨᱮᱦᱚᱸ ᱟᱵᱚᱣᱟᱜ ᱫᱷᱚᱨᱚᱢ ᱠᱟᱹᱢᱤ ᱛᱮ ᱟᱵᱚ ᱫᱚ ᱫᱷᱚᱨᱚᱢ ᱫᱚ ᱵᱟᱵᱚᱱ ᱦᱩᱭ ᱫᱟᱲᱮᱭᱟᱜᱼᱟ, ᱥᱮᱵᱚᱱ ᱢᱮᱱ ᱠᱮᱭᱟ ᱢᱚᱡᱽ ᱠᱟᱹᱢᱤ ᱛᱮ, ᱵᱷᱟᱹᱜᱤ ᱠᱟᱹᱢᱤ ᱠᱚᱛᱮ ᱫᱷᱚᱨᱚᱢ ᱦᱚᱲ ᱫᱚ ᱵᱟᱵᱚᱱ ᱦᱩᱭ ᱫᱟᱲᱮᱭᱟᱜᱼᱟ᱾ ᱢᱮᱱᱠᱷᱟᱱ ᱛᱤᱱᱨᱮ ᱟᱵᱚ ᱫᱚ ᱯᱨᱚᱵᱷᱩ ᱨᱮ ᱢᱤᱫᱴᱮᱱ ᱢᱚᱡᱽ ᱵᱤᱥᱣᱟᱹᱥ ᱦᱩᱭᱩᱜ ᱠᱟᱱ ᱛᱟᱵᱚᱱᱟ, ᱟᱵᱚ ᱫᱚ ᱛᱤᱨᱮ ᱟᱵᱚᱣᱟᱜ ᱡᱤᱭᱚᱱ ᱨᱮ ᱢᱩᱥᱠᱤᱞᱟᱜ ᱠᱚᱵᱚᱱ ᱧᱮᱞ ᱨᱮᱦᱚᱸ ᱥᱮ ᱵᱟᱝ ᱧᱮᱞᱚᱜᱼᱟᱜ ᱠᱚ ᱨᱮ, ᱚᱠᱟᱴᱟᱜ ᱤᱥᱥᱚᱨᱮ ᱦᱩᱠᱩᱢ ᱟᱵᱚᱱ, ᱚᱱᱟ ᱨᱮᱵᱚᱱ ᱵᱤᱥᱣᱟᱹᱥ ᱞᱮᱱᱠᱷᱟᱱ ᱟᱵᱚ ᱫᱚ ᱫᱷᱚᱨᱚᱢ ᱦᱚᱲ ᱵᱚᱱ ᱦᱩᱭ ᱫᱟᱲᱮᱭᱟᱜᱼᱟ᱾ ᱡᱩᱫᱤ ᱨᱳᱢᱤ ᱠᱚᱣᱟᱜ ᱪᱤᱴᱷᱤ ᱚᱱᱟ ᱨᱮᱭᱟᱜ ᱛᱮᱥᱟᱨ ᱦᱟᱹᱴᱤᱧ ᱨᱮᱭᱟᱜ 24 ᱠᱟᱹᱞᱤ ᱠᱷᱚᱱ 26 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱮᱫ ᱠᱟᱱᱟ, ᱢᱮᱱᱠᱷᱟᱱ ᱡᱤᱥᱩ ᱢᱟᱹᱥᱤ ᱫᱚ ᱢᱟᱱᱣᱟ ᱠᱟᱹᱭ ᱠᱷᱚᱱ ᱪᱷᱟᱰᱟᱣ ᱠᱚ ᱨᱮᱭᱟᱜ ᱮ ᱵᱚᱱᱫᱚᱵᱚᱥ ᱟᱠᱟᱫᱟ, ᱟᱨ ᱚᱱᱟ ᱪᱷᱟᱰᱟ ᱦᱚᱛᱮᱛᱮ ᱯᱟᱹᱛᱭᱟᱹᱣ ᱠᱚ ᱫᱚ ᱫᱟᱱ ᱞᱮᱠᱟᱛᱮ ᱫᱷᱚᱨᱚᱢ ᱢᱮᱱᱛᱮᱭᱮ ᱟᱛᱟᱝ ᱠᱮᱫ ᱠᱚᱣᱟ᱾ ᱤᱥᱥᱚᱨ ᱫᱚᱭ ᱥᱚᱫᱚᱨ ᱟᱠᱟᱫ ᱛᱟᱦᱮᱸ ᱠᱟᱱᱟ ᱡᱮ ᱚᱠᱚᱭ ᱠᱚ ᱯᱟᱹᱛᱭᱟᱹᱜ ᱠᱟᱱ ᱩᱱᱠᱩ ᱞᱟᱹᱜᱤᱫ ᱡᱤᱥᱩ ᱢᱟᱹᱥᱤ ᱫᱚ ᱟᱡᱟᱜ ᱢᱟᱭᱟᱢ ᱦᱚᱛᱮᱛᱮ, ᱢᱮᱛᱟᱜ ᱢᱮ, ᱟᱡᱟᱜ ᱡᱤᱣᱤᱭᱮ ᱟᱞᱟᱭ ᱠᱮᱫ ᱛᱮ ᱩᱱᱤᱭᱮ ᱠᱩᱥᱤ ᱚᱪᱚ ᱠᱮᱫᱮᱭᱟ᱾ ᱱᱚᱝᱠᱟᱛᱮ ᱤᱥᱥᱚᱨ ᱫᱚᱭ ᱩᱫᱩᱜ ᱟᱠᱟᱫᱟ ᱟᱡᱟᱜ ᱥᱟᱦᱟᱣ ᱜᱩᱱ ᱤᱭᱟᱹᱛᱮ ᱢᱟᱱᱣᱟ ᱠᱚᱣᱟᱜ ᱞᱟᱦᱟ ᱛᱮᱭᱟᱜ ᱠᱟᱹᱭ ᱨᱮᱭᱟᱜ ᱥᱟᱹᱡᱟᱹᱭ ᱵᱟᱭ ᱮᱢ ᱞᱮᱱ ᱨᱮᱦᱚᱸ, ᱩᱱᱤ ᱫᱚᱭ ᱫᱷᱚᱨᱚᱢ ᱜᱮᱭᱟ᱾ ᱚᱱᱟᱛᱮ ᱱᱤᱛᱚᱜ ᱥᱟᱹᱵᱩᱫᱚᱜ ᱠᱟᱱᱟ ᱡᱮ ᱟᱡ ᱪᱮᱫ ᱞᱮᱠᱟᱭ ᱫᱷᱚᱨᱚᱢ ᱜᱮ, ᱚᱱᱠᱟ ᱜᱮ ᱡᱤᱥᱩ ᱨᱮ ᱯᱟᱹᱛᱭᱟᱹᱣᱤᱡ ᱫᱚ ᱫᱷᱚᱨᱚᱢ ᱢᱮᱱᱛᱮᱭᱮ ᱟᱛᱟᱝᱮᱭᱟ᱾ ᱱᱚᱰᱮ ᱫᱚ ᱟᱹᱰᱤ ᱯᱩᱥᱴᱟᱹᱣ ᱵᱚᱱ ᱧᱮᱞᱮᱫ ᱠᱟᱱᱟ, ᱚᱠᱚᱭ ᱯᱨᱚᱵᱷᱩ ᱨᱮᱠᱚ ᱯᱟᱹᱛᱭᱟᱹᱜ ᱠᱟᱱᱟ, ᱩᱱᱤᱭᱟᱜ ᱠᱟᱛᱷᱟ ᱨᱮᱠᱚ ᱵᱤᱥᱣᱟᱹᱥᱚᱜ ᱠᱟᱱᱟ, ᱩᱱᱠᱩ ᱫᱚ ᱫᱷᱚᱨᱚᱢ ᱠᱚ ᱦᱩᱭ ᱫᱟᱲᱮᱭᱟᱜᱼᱟ᱾ ᱡᱩᱫᱤ ᱟᱵᱚ ᱦᱚᱸ, ᱟᱵᱚ ᱫᱚ ᱫᱷᱚᱨᱚᱢ ᱦᱚᱲ ᱦᱩᱭᱩᱜ ᱵᱚᱱ ᱢᱮᱱᱮᱫ ᱠᱟᱱᱟ, ᱟᱨ ᱚᱱᱠᱟ ᱞᱮᱠᱟᱛᱮ ᱤᱥᱥᱚᱨᱟᱜ ᱫᱟᱭᱟ ᱟᱵᱚ ᱫᱚ ᱧᱮᱧᱟᱢ ᱥᱟᱱᱟᱭᱮᱫ ᱵᱚᱱ ᱠᱟᱱᱟ, ᱛᱚᱵᱮ ᱟᱵᱚ ᱫᱚ ᱯᱨᱚᱵᱷᱩ ᱨᱮ ᱢᱤᱫᱴᱮᱱ ᱢᱚᱡᱽ ᱯᱟᱹᱛᱭᱟᱹᱣ ᱦᱩᱭᱩᱜ ᱡᱟᱹᱨᱩᱲ ᱜᱮ ᱛᱟᱵᱚᱱᱟ᱾ ᱨᱳᱢᱤ ᱠᱚᱣᱟᱜ ᱪᱤᱴᱷᱤ 5ᱭᱟᱜ ᱦᱟᱹᱴᱤᱧ ᱯᱟᱹᱦᱤᱞ ᱠᱟᱹᱞᱤ ᱦᱚᱸᱭ ᱢᱮᱱᱮᱫ ᱠᱟᱱᱟ, ᱵᱤᱥᱣᱟᱹᱥ ᱦᱚᱛᱮ ᱛᱮᱜᱮ ᱵᱚᱱ ᱫᱷᱚᱨᱚᱢ ᱚᱪᱚᱜ ᱟᱠᱟᱱᱟ, ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱦᱚᱛᱮ ᱛᱮ ᱤᱥᱥᱚᱨ ᱟᱵᱚ ᱛᱟᱞᱟᱨᱮ ᱥᱩᱞᱩᱠ ᱦᱩᱭ ᱟᱠᱟᱱᱟ᱾ ᱟᱵᱚ ᱟᱨ ᱤᱥᱥᱚᱨ ᱛᱟᱞᱟᱨᱮ ᱥᱩᱞᱩᱠ ᱦᱩᱭ ᱟᱠᱟᱱᱟ, ᱚᱱᱟ ᱵᱚᱱ ᱧᱮᱞᱮᱫ ᱠᱟᱱᱟ᱾ ᱛᱚᱵᱮ ᱟᱵᱚ ᱫᱚ ᱛᱤᱨᱮ ᱯᱨᱚᱵᱷᱩ ᱨᱮᱵᱚᱱ ᱯᱟᱹᱛᱭᱟᱹᱜ ᱠᱟᱱᱟ, ᱛᱚᱵᱮ ᱠᱷᱟᱱ ᱟᱵᱚ ᱫᱚ ᱫᱷᱚᱨᱚᱢ ᱵᱚᱱ ᱞᱮᱠᱷᱟᱜ ᱠᱟᱱᱟ᱾ ᱟᱨ ᱫᱚᱥᱟᱨ ᱠᱚᱨᱤᱱᱛᱷᱤ 5ᱭᱟᱜ ᱦᱟᱹᱴᱤᱧ ᱟᱨ ᱚᱱᱟ ᱨᱮᱭᱟᱜ 21 ᱠᱟᱹᱞᱤ ᱦᱚᱸ ᱯᱨᱚᱵᱷᱩ ᱡᱤᱥᱩ ᱵᱟᱵᱚᱫ ᱛᱮ ᱢᱮᱱᱮᱫ ᱠᱟᱱᱟ, ᱡᱤᱥᱩ ᱢᱟᱹᱥᱤ ᱨᱮ ᱡᱟᱦᱟᱱ ᱠᱟᱹᱭ ᱫᱚ ᱵᱟᱝ ᱛᱟᱦᱮᱸ ᱠᱟᱱᱟ, ᱢᱮᱱᱠᱷᱟᱱ ᱤᱥᱥᱚᱨ ᱫᱚ ᱟᱵᱚᱣᱟᱜ ᱠᱟᱹᱭ ᱠᱚ ᱩᱱᱤ ᱨᱮᱭᱮ ᱞᱟᱫᱮ ᱠᱮᱫᱟ ᱟᱨ ᱩᱱᱤ ᱜᱮ ᱠᱟᱹᱭᱤᱡ ᱮ ᱦᱩᱭ ᱚᱪᱚ ᱠᱮᱫᱮᱭᱟ, ᱡᱮᱢᱚᱱ ᱢᱟᱹᱥᱤ ᱛᱩᱞᱩᱡ ᱡᱚᱯᱚᱲᱟᱣ ᱟᱠᱟᱱ ᱵᱚᱱ ᱛᱟᱦᱮᱱ ᱛᱮ ᱤᱥᱥᱚᱨᱟᱜ ᱫᱷᱚᱨᱚᱢ ᱛᱮ ᱫᱷᱚᱨᱚᱢ ᱵᱚᱱ ᱦᱩᱭᱩᱜ᱾ ᱟᱵᱚ ᱞᱟᱹᱜᱤᱫ ᱯᱨᱚᱵᱷᱩ ᱡᱤᱥᱩ ᱢᱟᱹᱥᱤ ᱫᱚ ᱠᱟᱹᱭ ᱮ ᱦᱩᱭᱱᱟ, ᱢᱮᱛᱟᱜ ᱢᱮ ᱟᱵᱚᱣᱟᱜ ᱠᱟᱹᱭ ᱠᱚᱭ ᱞᱟᱫᱮᱭᱮᱱᱟ᱾ ᱟᱨ ᱛᱤᱱᱨᱮ ᱱᱚᱣᱟ ᱠᱟᱛᱷᱟ ᱨᱮ ᱟᱵᱚ ᱫᱚᱵᱚᱱ ᱯᱟᱹᱛᱭᱟᱹᱣ ᱠᱟᱱᱟ, ᱮᱸᱰᱮᱠᱷᱟᱱ ᱟᱵᱚ ᱫᱚ ᱫᱷᱚᱨᱚᱢ ᱦᱚᱲ ᱵᱚᱱ ᱦᱩᱭᱩᱜ ᱠᱟᱱᱟ᱾ ᱟᱨ ᱛᱤᱨᱮ ᱫᱷᱚᱨᱚᱢ ᱦᱚᱲ ᱵᱚᱱ ᱦᱩᱭᱩᱜ ᱠᱟᱱᱟ, ᱮᱸᱰᱮᱠᱷᱟᱱ ᱟᱵᱚ ᱫᱚ ᱤᱥᱚᱨᱟᱜ ᱫᱟᱭᱟ ᱵᱚᱱ ᱧᱟᱢᱮᱫ ᱠᱟᱱᱟ᱾ ᱱᱳᱦᱟᱣᱟᱜ ᱡᱤᱭᱚᱱ ᱨᱮᱫᱚ ᱱᱚᱣᱟ ᱜᱮ ᱛᱟᱦᱮᱸ ᱠᱟᱱᱟ᱾ ᱩᱱᱤ ᱫᱚ ᱯᱨᱚᱵᱷᱩᱣᱟᱜ ᱠᱟᱛᱷᱟ ᱨᱮᱭ ᱯᱟᱹᱛᱭᱟᱹᱣ ᱮᱱᱟ, ᱯᱨᱚᱵᱷᱩ ᱨᱮᱭ ᱯᱟᱹᱛᱭᱟᱹᱣ ᱮᱱᱟ, ᱟᱨ ᱚᱱᱟᱜᱮ ᱩᱱᱤ ᱫᱚᱭ ᱫᱷᱚᱨᱚᱢᱮ ᱦᱩᱭ ᱦᱚᱪᱚ ᱠᱮᱫᱮᱭᱟ᱾ ᱟᱨ ᱫᱷᱚᱨᱚᱢᱮ ᱦᱩᱭᱮᱱ ᱤᱭᱟᱹᱛᱮ, ᱫᱷᱚᱨᱚᱢ ᱦᱚᱲᱮ ᱛᱟᱦᱮᱸ ᱠᱟᱱ ᱤᱭᱟᱹᱛᱮ, ᱩᱱᱤ ᱫᱚ ᱤᱥᱚᱨᱟᱜ ᱫᱟᱭᱟᱭ ᱧᱟᱢ ᱠᱮᱫᱟ᱾ ᱫᱚᱥᱟᱨᱟᱜ ᱠᱟᱛᱷᱟ, ᱱᱳᱦᱟ ᱫᱚ ᱪᱤᱠᱟᱛᱮ ᱤᱥᱚᱨᱟᱜ ᱫᱟᱭᱟ ᱫᱚᱭ ᱧᱟᱢ ᱠᱮᱫᱟ? ᱟᱫᱚ ᱚᱱᱟ ᱟᱨᱮ ᱠᱟᱹᱞᱤ ᱨᱮᱭᱟᱜ ᱫᱚᱥᱟᱨ ᱞᱟᱭᱤᱱ ᱨᱮᱜᱮ ᱵᱚᱱ ᱯᱟᱲᱦᱟᱣ ᱞᱮᱠᱷᱟᱱ, ᱢᱮᱛᱟᱜ ᱢᱮ ᱡᱮᱱᱮᱥᱤᱥ ᱯᱩᱛᱷᱤ 6 ᱦᱟᱹᱴᱤᱧ ᱨᱮᱭᱟᱜ 9 ᱠᱟᱹᱞᱤ ᱨᱮᱭᱟᱜ ᱞᱟᱛᱟᱨ ᱞᱟᱭᱤᱱ, ᱚᱸᱰᱮ ᱢᱮᱱᱫᱟ, ᱱᱳᱦᱟ ᱫᱚ ᱵᱤᱱ ᱫᱩᱥᱟᱹᱱ ᱦᱚᱲᱮ ᱛᱟᱦᱮᱸ ᱠᱟᱱᱟ ᱟᱡ ᱵᱤᱫᱟᱹᱞ ᱨᱮᱱ ᱠᱚ ᱢᱩᱫᱽ ᱨᱮ᱾ ᱯᱟᱹᱦᱤᱞᱟᱜ ᱫᱚᱵᱚᱱ ᱧᱮᱞ ᱠᱮᱫᱟ, ᱱᱳᱦᱟ ᱫᱚ ᱫᱷᱚᱨᱚᱢ ᱦᱚᱲᱮ ᱛᱟᱦᱮᱸ ᱠᱟᱱᱟ, ᱚᱱᱟᱛᱮ ᱤᱥᱚᱨᱟᱜ ᱫᱟᱭᱟᱭ ᱧᱟᱢ ᱠᱮᱫᱟ᱾ ᱫᱚᱥᱟᱨᱟᱜ ᱫᱚᱵᱚᱱ ᱧᱮᱞᱮᱫ ᱠᱟᱱᱟ, ᱱᱳᱦᱟ ᱫᱚ ᱵᱤᱱ ᱫᱩᱥᱟᱹᱱ ᱦᱚᱲᱮ ᱛᱟᱦᱮᱸ ᱠᱟᱱᱟ ᱟᱡ ᱵᱤᱫᱟᱹᱞ ᱨᱮᱱ ᱦᱚᱲ ᱠᱚ ᱢᱩᱫᱽ ᱨᱮ᱾ ᱦᱮᱸ, ᱟᱵᱚ ᱦᱚᱸ ᱵᱤᱱ ᱫᱩᱥᱟᱹᱱ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱟᱫᱚ ᱛᱤᱱᱨᱮ ᱱᱳᱦᱟ ᱵᱟᱵᱚᱛ ᱵᱚᱱ ᱜᱟᱞᱢᱟᱨᱟᱜ ᱠᱟᱱᱟ ᱡᱮ ᱩᱱᱤ ᱫᱚ ᱵᱤᱱ ᱫᱩᱥᱟᱹᱱ ᱦᱚᱲᱮ ᱛᱟᱦᱮᱸ ᱠᱟᱱᱟ, ᱛᱚᱵᱮ ᱠᱷᱟᱱ ᱚᱱᱟ ᱨᱮᱭᱟᱜ ᱢᱚᱛᱞᱚᱵ ᱱᱚᱣᱟ ᱫᱚ ᱵᱟᱝ ᱠᱟᱱᱟ ᱡᱮ ᱩᱱᱤ ᱫᱚ ᱵᱤᱱ ᱠᱟᱹᱭᱟᱱ ᱦᱚᱲᱮ ᱛᱟᱦᱮᱸ ᱠᱟᱱᱟ, ᱥᱮᱵᱚᱱ ᱢᱮᱱ ᱠᱮᱭᱟ ᱯᱟᱯ ᱨᱟᱦᱤᱛ ᱥᱮ ᱥᱤᱱᱞᱮᱥ ᱫᱚ ᱵᱟᱭ ᱛᱟᱦᱮᱸ ᱠᱟᱱᱟ᱾ ᱢᱮᱱᱠᱷᱟᱱ ᱩᱱᱤ ᱫᱚ ᱱᱚᱝᱠᱟᱱ ᱡᱤᱵᱚᱱᱮ ᱠᱷᱮᱢᱟᱣᱮᱫ ᱠᱟᱱ ᱛᱟᱦᱮᱸᱜᱼᱟ, ᱚᱱᱮ ᱚᱠᱟᱴᱟᱜ ᱡᱤᱵᱚᱱ ᱨᱮ ᱡᱟᱦᱟᱱ ᱫᱳᱥ ᱫᱚ ᱵᱟᱝ ᱧᱮᱞᱚᱜᱚᱜ ᱠᱟᱱ ᱛᱟᱦᱮᱸᱱ᱾ ᱟᱵᱚ ᱦᱚᱸ ᱵᱤᱱ ᱠᱟᱹᱭᱟᱱ ᱫᱚ ᱵᱟᱹᱱᱩᱜ ᱵᱚᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱨᱮᱵᱚᱱ ᱫᱷᱚᱨᱚᱢ ᱦᱚᱪᱚ ᱠᱟᱱᱛᱮ, ᱡᱩᱫᱤ ᱵᱤᱱ ᱫᱩᱥᱟᱹᱱ ᱡᱤᱵᱚᱱ ᱵᱚᱱ ᱠᱷᱮᱢᱟᱣ ᱞᱮᱠᱷᱟᱱ, ᱟᱵᱚ ᱦᱚᱸ ᱯᱨᱚᱵᱷᱩ ᱥᱟᱢᱟᱝ ᱨᱮ ᱟᱵᱚ ᱫᱚ ᱫᱟᱭᱟ ᱵᱚᱱ ᱧᱟᱢ ᱫᱟᱲᱮᱭᱟᱜᱼᱟ᱾ ᱪᱤᱠᱟᱹᱛᱮ ᱮᱸᱰᱮᱠᱷᱟᱱ ᱟᱵᱚ ᱫᱚ ᱯᱨᱚᱵᱷᱩ ᱥᱟᱢᱟᱝ ᱨᱮ ᱵᱤᱱ ᱫᱩᱥᱟᱹᱱ ᱵᱚᱱ ᱦᱩᱭ ᱫᱟᱲᱮᱭᱟᱜᱼᱟ? ᱟᱫᱚ ᱢᱤᱫ ᱵᱟᱨ ᱠᱟᱛᱷᱟ ᱵᱚᱱ ᱧᱮᱞ ᱞᱮᱠᱷᱟᱱ, ᱯᱟᱹᱦᱤᱞᱟᱜ ᱫᱚ ᱱᱚᱣᱟ ᱜᱮ, ᱵᱤᱱ ᱫᱩᱥᱟᱹᱱ ᱦᱩᱭᱩᱜ ᱞᱟᱹᱜᱤᱫ ᱫᱚ ᱟᱵᱚ ᱫᱚ ᱟᱵᱚᱣᱟᱜ ᱠᱟᱹᱭ ᱠᱚ ᱟᱵᱚᱛᱮ ᱯᱨᱚᱵᱷᱩ ᱥᱟᱢᱟᱝ ᱨᱮ ᱟᱸᱜᱚᱪ ᱡᱟᱹᱨᱩᱲ ᱠᱟᱱ ᱛᱟᱵᱚᱱᱟ᱾ ᱡᱩᱫᱤ ᱟᱵᱚᱣᱟᱜ ᱠᱟᱹᱭ ᱠᱚ ᱯᱨᱚᱵᱷᱩ ᱥᱟᱢᱟᱝ ᱨᱮᱵᱚᱱ ᱟᱸᱜᱚᱪ ᱞᱮᱠᱷᱟᱱ, ᱛᱚᱵᱮ ᱯᱨᱚᱵᱷᱩ ᱫᱚ ᱟᱵᱚ ᱵᱤᱱ ᱫᱩᱥᱟᱹᱱ ᱦᱚᱲᱮ ᱦᱩᱭ ᱦᱚᱪᱚ ᱵᱚᱱᱟ᱾ ᱯᱟᱹᱦᱤᱞ ᱡᱚᱦᱚᱱᱟᱜ ᱪᱤᱴᱷᱤ ᱟᱨ ᱚᱱᱟ ᱨᱮᱭᱟᱜ ᱯᱟᱹᱦᱤᱞ ᱦᱟᱹᱴᱤᱧ ᱨᱮᱭᱟᱜ 7 ᱠᱟᱹᱞᱤ ᱠᱷᱚᱱ 9 ᱠᱟᱹᱞᱤ ᱦᱟᱹᱵᱤᱡ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ, ᱢᱮᱱᱠᱷᱟᱱ ᱤᱥᱥᱚᱨ ᱫᱚ ᱪᱮᱫ ᱞᱮᱠᱟ ᱢᱟᱨᱥᱟᱞ ᱨᱮ ᱢᱮᱱᱟᱭ, ᱟᱨ ᱚᱱᱠᱟ ᱜᱮ ᱟᱵᱚ ᱦᱚᱸ ᱢᱟᱨᱥᱟᱞ ᱨᱮ ᱵᱚᱱ ᱛᱟᱲᱟᱢ ᱞᱮᱠᱷᱟᱱ, ᱮᱸᱰᱮᱠᱷᱟᱱ ᱟᱵᱚ ᱛᱟᱞᱟᱨᱮ ᱦᱮᱞᱢᱮᱞ ᱢᱮᱱᱟᱜ ᱛᱟᱵᱚᱱᱟ᱾ ᱩᱱᱤ ᱨᱮᱱ ᱦᱚᱯᱚᱱ ᱡᱤᱥᱩᱣᱟᱜ ᱢᱟᱭᱟᱢ ᱫᱚ ᱥᱟᱱᱟᱢ ᱠᱟᱹᱭ ᱠᱷᱚᱱᱮ ᱥᱟᱯᱷᱟ ᱵᱚᱱᱟ᱾ ᱟᱨ ᱟᱵᱚᱨᱮ ᱠᱟᱹᱭ ᱵᱟᱹᱱᱩᱜᱼᱟ ᱢᱮᱱᱛᱮᱵᱚᱱ ᱢᱮᱱ ᱞᱮᱠᱷᱟᱱ, ᱮᱸᱰᱮᱠᱷᱟᱱ ᱟᱵᱚ ᱫᱚ ᱟᱯᱱᱟᱨ ᱜᱮ ᱵᱚᱱ ᱵᱩᱞᱟᱹᱜ ᱠᱟᱱᱟ᱾ ᱚᱱᱟᱛᱮ ᱱᱚᱣᱟ ᱜᱮ ᱵᱩᱡᱷᱟᱹᱜ ᱠᱟᱱᱟ ᱡᱮ ᱟᱵᱚᱣᱟᱜ ᱚᱱᱛᱚᱨ ᱨᱮ ᱤᱥᱥᱚᱨᱟᱜ ᱥᱟᱹᱨᱤᱭᱟᱜ ᱛᱮᱫ ᱫᱚ ᱵᱟᱹᱱᱩᱜᱼᱟ᱾ ᱟᱵᱚ ᱫᱚ ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱩᱱ ᱨᱮᱜᱮ ᱠᱟᱹᱭ ᱠᱚᱭ ᱤᱠᱟᱹᱭ ᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱮᱱᱛᱮ ᱩᱱᱤ ᱫᱚᱭ ᱯᱟᱹᱛᱭᱟᱹᱨ ᱜᱮᱭᱟ, ᱛᱤᱥ ᱦᱚᱸ ᱵᱟᱭ ᱵᱮᱫᱷᱚᱨᱚᱢᱟ᱾ ᱛᱚᱵᱮ ᱱᱚᱰᱮ ᱫᱚ ᱱᱚᱣᱟ ᱵᱚᱱ ᱧᱮᱞᱮᱫ ᱠᱟᱱᱟ ᱡᱮ ᱟᱵᱚᱣᱟᱜ ᱠᱟᱹᱭ ᱵᱚᱱ ᱟᱸᱜᱚᱪ ᱞᱮᱠᱷᱟᱱ ᱟᱵᱚ ᱫᱚ ᱵᱤᱱ ᱫᱩᱥᱟᱹᱱ ᱦᱚᱲᱮ ᱦᱩᱭ ᱦᱚᱪᱚ ᱵᱚᱱᱟ ᱯᱨᱚᱵᱷᱩ ᱫᱚ᱾ ᱟᱫᱚ ᱚᱱᱟ ᱛᱮᱜᱮ ᱟᱵᱚᱣᱟᱜ ᱠᱟᱹᱭ ᱠᱚᱫᱚ ᱡᱟᱣᱜᱮ ᱯᱨᱚᱵᱷᱩ ᱥᱟᱢᱟᱝ ᱨᱮ ᱟᱯᱱᱟᱨ ᱛᱮ ᱟᱸᱜᱚᱪ ᱡᱟᱹᱨᱩᱲ ᱠᱟᱱ ᱛᱟᱵᱚᱱᱟ᱾ ᱫᱚᱥᱟᱨᱟᱜ, ᱪᱤᱠᱟᱛᱮ ᱵᱤᱱ ᱫᱩᱥᱟᱹᱱ ᱵᱚᱱ ᱦᱩᱭ ᱫᱟᱲᱮᱭᱟᱜᱼᱟ? ᱟᱵᱚ ᱫᱚ ᱩᱱᱨᱮ ᱵᱤᱱ ᱫᱩᱥᱟᱹᱱ ᱵᱚᱱ ᱦᱩᱭ ᱫᱟᱲᱮᱭᱟᱜᱼᱟ, ᱛᱤᱱᱨᱮ ᱤᱥᱥᱚᱨᱟᱜ ᱠᱟᱛᱷᱟ ᱠᱚᱵᱚᱱ ᱯᱟᱹᱛᱭᱟᱹᱜ, ᱤᱥᱥᱚᱨᱟᱜ ᱠᱟᱛᱷᱟ ᱨᱮᱵᱚᱱ ᱯᱟᱹᱛᱭᱟᱹᱜᱼᱟ᱾ ᱢᱮᱛᱟᱜ ᱢᱮ, ᱤᱥᱥᱚᱨᱟᱜ ᱠᱟᱛᱷᱟ ᱨᱮᱵᱚᱱ ᱯᱟᱹᱛᱭᱟᱹᱣ ᱞᱮᱱᱠᱷᱟᱱ ᱟᱵᱚ ᱫᱚ ᱵᱤᱱ ᱫᱩᱥᱟᱹᱱ ᱦᱚᱲ ᱵᱚᱱ ᱦᱩᱭ ᱫᱟᱲᱮᱭᱟᱜᱼᱟ᱾ ᱫᱚᱥᱟᱨ ᱛᱤᱢᱚᱛᱷᱤ ᱟᱨ ᱚᱱᱟ ᱨᱮᱭᱟᱜ 3 ᱦᱟᱹᱴᱤᱧ 15 ᱠᱟᱹᱞᱤ ᱠᱷᱚᱱ 17 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱦᱩᱰᱤᱧ ᱛᱟᱦᱮᱱ ᱠᱷᱚᱱ ᱜᱮ ᱟᱢ ᱫᱚ ᱥᱚᱱᱚᱛ ᱥᱚᱥᱛᱚᱨ ᱠᱷᱚᱱᱮᱢ ᱪᱮᱫ ᱟᱠᱟᱣᱱᱟ, ᱟᱨ ᱱᱚᱣᱟ ᱥᱚᱱᱚᱛ ᱥᱚᱥᱛᱚᱨ ᱜᱮ ᱟᱢ ᱫᱚ ᱡᱤᱥᱩ ᱢᱟᱹᱥᱤ ᱨᱮ ᱵᱤᱥᱣᱟᱹᱥ ᱤᱭᱟᱹᱛᱮ ᱠᱟᱹᱭ ᱠᱷᱚᱱ ᱵᱟᱧᱪᱟᱣ ᱧᱟᱢ ᱨᱮᱭᱟᱜ ᱵᱩᱫᱮ ᱫᱟᱱᱟᱢᱟ᱾ ᱥᱚᱱᱚᱛ ᱥᱚᱥᱛᱚᱨ ᱨᱮᱭᱟᱜ ᱢᱤᱫ ᱠᱮ ᱢᱤᱫ ᱠᱟᱛᱷᱟ ᱫᱚ ᱤᱥᱥᱚᱨ ᱴᱷᱮᱱ ᱠᱷᱚᱱ ᱦᱮᱡ ᱟᱠᱟᱱᱟ, ᱟᱨ ᱚᱱᱟ ᱫᱚ ᱪᱮᱪᱮᱫ ᱟᱜ ᱨᱮ, ᱩᱫᱽᱜᱟᱹᱣ ᱨᱮ, ᱥᱩᱫᱷᱨᱟᱹᱣ ᱨᱮ ᱟᱨ ᱫᱷᱚᱨᱚᱢ ᱨᱮ ᱮᱛᱚᱜ ᱞᱟᱹᱜᱤᱫ ᱡᱟᱹᱨᱩᱲ ᱜᱮᱭᱟ, ᱡᱮᱢᱚᱱ ᱤᱥᱥᱚᱨ ᱨᱮᱱ ᱦᱚᱲ ᱩᱯᱚᱨ ᱛᱮ ᱞᱮᱠ ᱞᱮᱠᱟ ᱦᱚᱭ ᱠᱟᱛᱮ ᱵᱷᱟᱹᱜᱤ ᱠᱟᱹᱢᱤ ᱞᱟᱹᱜᱤᱫ ᱥᱟᱡ ᱟᱠᱟᱱᱤᱡ ᱮ ᱦᱚᱭ ᱫᱟᱲᱮᱭᱟᱜ᱾ ᱟᱹᱰᱤ ᱢᱚᱡᱽ, ᱱᱚᱰᱮ ᱵᱚᱱ ᱧᱮᱞᱮᱫ ᱠᱟᱱᱟ ᱡᱮ ᱢᱤᱫᱴᱮᱱ ᱦᱚᱲ ᱫᱚ ᱛᱤᱨᱮ ᱵᱤᱱ ᱫᱩᱥᱟᱹᱱᱮ ᱦᱩᱭ ᱫᱟᱲᱮᱭᱟᱜᱼᱟ, ᱛᱤᱱᱨᱮ ᱩᱱᱤ ᱫᱚ ᱤᱥᱥᱚᱨᱟᱜ ᱠᱟᱛᱷᱟ ᱨᱮᱭ ᱯᱟᱹᱛᱭᱟᱹᱜᱼᱟ᱾ ᱟᱨ ᱛᱤᱨᱮ ᱤᱥᱥᱚᱨᱟᱜ ᱠᱟᱛᱷᱟ ᱨᱮ ᱟᱵᱚ ᱫᱚᱵᱚᱱ ᱯᱟᱹᱛᱭᱟᱹᱣ ᱞᱮᱱᱠᱷᱟᱱ, ᱛᱚᱵᱮ ᱟᱵᱚ ᱫᱚ ᱵᱤᱱ ᱫᱩᱥᱟᱹᱱ ᱵᱚᱱ ᱦᱩᱭ ᱫᱟᱲᱮᱭᱟᱜᱼᱟ᱾ ᱦᱤᱱᱫᱤ ᱛᱮᱫᱚ ᱱᱚᱣᱟ ᱨᱮᱭᱟᱜ 7 ᱠᱟᱹᱞᱤ, ᱢᱮᱛᱟᱜ ᱢᱮ 17 ᱠᱟᱹᱞᱤ ᱫᱚᱭ ᱢᱮᱱᱫᱟ, ताकि परमेश्वर का जन सिद्ध बने और हर एक भले काम के लिए तत्पर हो। ᱫᱩᱞᱟᱹᱲᱤ ᱠᱚ, ᱟᱵᱚ ᱦᱚᱸ ᱱᱚᱣᱟ ᱟᱹᱛ ᱢᱮᱱᱟᱜ ᱛᱟᱵᱚᱱᱟ ᱡᱮ ᱢᱤᱫᱴᱮᱱ ᱵᱤᱱ ᱫᱩᱥᱚᱱ ᱡᱤᱵᱚᱱ ᱵᱚᱱ ᱠᱷᱮᱢᱟᱣ ᱫᱟᱲᱮᱭᱟᱜ᱾ ᱟᱨ ᱚᱱᱟ ᱞᱟᱹᱜᱤᱫ ᱫᱚ ᱟᱵᱚ ᱫᱚ ᱤᱥᱥᱚᱨᱟᱜ ᱠᱟᱛᱷᱟ ᱨᱮ ᱯᱟᱹᱛᱭᱟᱹᱣ ᱦᱩᱭᱩᱜ ᱛᱟᱵᱚᱱᱟ᱾ ᱟᱨ ᱢᱤᱫᱴᱮᱱ ᱠᱟᱛᱷᱟ, ᱱᱚᱣᱟ ᱵᱤᱱ ᱫᱩᱥᱚᱱ ᱦᱩᱭᱩᱜ ᱞᱟᱹᱜᱤᱫ ᱫᱚ ᱚᱱᱟ ᱫᱚᱵᱚᱱ ᱧᱮᱞᱮᱫ ᱠᱟᱱᱟ ᱡᱮ ᱟᱵᱚ ᱫᱚ ᱤᱥᱥᱚᱨᱮ ᱜᱚᱲᱚ ᱵᱚᱱᱟ᱾ ᱛᱤᱱᱨᱮ ᱟᱵᱚ ᱫᱚ ᱵᱤᱱ ᱫᱩᱥᱚᱱ ᱡᱤᱵᱚᱱ ᱠᱷᱮᱢᱟᱣ ᱨᱮᱭᱟᱜ ᱠᱩᱨᱩᱢᱩᱴᱩ ᱛᱟᱦᱮᱱ ᱛᱟᱵᱚᱱᱟ, ᱤᱥᱥᱚᱨ ᱵᱟᱵᱟ ᱫᱚᱭ ᱜᱚᱲᱚ ᱵᱚᱱᱟ᱾ ᱟᱨ ᱯᱟᱹᱦᱤᱞ ᱯᱟᱛᱨᱟᱥ 5ᱭᱟᱜ ᱦᱟᱹᱴᱤᱧ 10 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, 5ᱭᱟᱜ ᱨᱮᱭᱟᱜ 10 ᱠᱟᱹᱞᱤ, ᱚᱱᱟ ᱫᱚ ᱢᱮᱱᱫᱟ, ᱡᱚᱛᱚ ᱥᱮᱫ ᱛᱮᱭᱮ ᱫᱟᱭᱟᱣᱟᱯᱮ ᱠᱟᱱ ᱤᱥᱥᱚᱨ ᱫᱚ ᱟᱡ ᱟᱜ ᱡᱟᱭᱡᱩᱜᱽ ᱴᱷᱚᱱᱚᱠ ᱨᱮᱱ ᱵᱷᱟᱹᱜᱤᱫᱟᱨ ᱠᱚ ᱦᱩᱭᱩᱜ ᱞᱟᱹᱜᱤᱫ ᱮ ᱦᱚᱦᱚ ᱟᱠᱟᱫ ᱯᱮᱭᱟ᱾ ᱮᱱᱛᱮ ᱟᱯᱮ ᱫᱚ ᱢᱟᱹᱥᱤ ᱛᱩᱞᱩᱡ ᱯᱮ ᱠᱚᱞᱚᱢ ᱢᱤᱫ ᱟᱠᱟᱱᱟ, ᱟᱨ ᱛᱷᱚᱲᱟ ᱫᱤᱱ ᱫᱩᱠ ᱯᱮ ᱡᱚᱢ ᱞᱮ ᱟᱱᱮ, ᱤᱥᱥᱚᱨ ᱫᱚ ᱟᱡ ᱜᱮᱭᱮ ᱥᱟᱹᱵᱤᱛ ᱩᱛᱟᱹᱨ ᱯᱮᱭᱟ ᱟᱨᱮ ᱠᱟᱡᱟᱠ ᱚᱪᱚ ᱯᱮᱭᱟ, ᱫᱟᱲᱮᱭᱮ ᱮᱢᱟ ᱯᱮᱭᱟ ᱟᱨ ᱠᱮᱴᱮᱡ ᱨᱮᱦᱮᱫ ᱪᱮᱛᱟᱱ ᱨᱮᱭᱮ ᱛᱤᱸᱜᱩ ᱯᱮᱭᱟ᱾ ᱱᱚᱰᱮ ᱫᱚᱵᱚᱱ ᱧᱮᱞᱮᱫ ᱠᱟᱱᱟ, ᱤᱥᱥᱚᱨᱮ ᱜᱚᱲᱚ ᱵᱚᱱᱟ᱾ ᱟᱵᱚ ᱫᱚ ᱡᱩᱫᱤ ᱢᱚᱱᱮ ᱛᱟᱦᱮᱱ ᱛᱟᱵᱚᱱᱟ ᱵᱤᱱ ᱫᱩᱥᱟᱹᱱ ᱡᱤᱵᱚᱱ ᱠᱷᱮᱢᱟᱣ ᱞᱟᱹᱜᱤᱫ, ᱛᱚᱵᱮ ᱠᱷᱟᱱ ᱤᱥᱥᱚᱨᱟᱜ ᱜᱚᱲᱚ ᱦᱚᱸ ᱟᱵᱚᱣᱟᱜ ᱡᱤᱭᱚᱱ ᱨᱮᱵᱚᱱ ᱧᱟᱢᱟ᱾ ᱟᱨ ᱱᱚᱦᱟᱣᱟᱜ ᱡᱤᱭᱚᱱ ᱨᱮᱦᱚᱸ ᱵᱚᱱ ᱧᱮᱞᱮᱫ ᱠᱟᱱᱟ, ᱩᱱᱤ ᱫᱚ ᱤᱥᱥᱚᱨᱮ ᱜᱚᱲᱚ ᱟᱫᱮᱭᱟ᱾ ᱵᱤᱱ ᱫᱩᱥᱟᱹᱱ ᱡᱤᱵᱚᱱ ᱩᱱᱤᱭᱟᱜ ᱵᱚᱱ ᱧᱮᱞᱮᱫ ᱠᱟᱱᱟ, ᱟᱨ ᱚᱱᱟᱛᱮ ᱫᱟᱭᱟᱭ ᱧᱟᱢ ᱠᱮᱫᱟ᱾ ᱛᱮᱥᱟᱨᱟᱜ ᱠᱟᱛᱷᱟ, ᱱᱚᱦᱟ ᱫᱚ ᱪᱤᱠᱟ ᱞᱮᱠᱟᱛᱮ ᱤᱥᱥᱚᱨᱟᱜ ᱫᱟᱭᱟᱭ ᱧᱟᱢ ᱠᱮᱫᱟ? ᱟᱫᱚ ᱚᱱᱟ ᱡᱮᱱᱮᱥᱤᱥ 6 ᱦᱟᱹᱴᱤᱧ ᱨᱮᱭᱟᱜ ᱟᱨ ᱚᱱᱟ ᱨᱮᱭᱟᱜ 9 ᱠᱟᱹᱞᱤ ᱨᱮᱭᱟᱜ ᱜᱮ ᱞᱟᱦᱟ ᱥᱮᱫ ᱵᱚᱱ ᱯᱟᱲᱦᱟᱣ ᱞᱮᱠᱷᱟᱱ, ᱱᱚᱦᱟ ᱫᱚ ᱤᱥᱥᱚᱨ ᱛᱩᱞᱩᱡ ᱮ ᱫᱟᱬᱟᱱ ᱠᱟᱱ ᱛᱟᱦᱮᱸ ᱠᱟᱱᱟ᱾ ᱛᱚᱵᱮ ᱱᱚᱦᱟᱣᱟᱜ ᱡᱤᱭᱚᱱ ᱨᱮᱫᱚ ᱱᱚᱣᱟ ᱵᱚᱱ ᱧᱮᱞᱮᱫ ᱠᱟᱱᱟ ᱡᱮ ᱱᱚᱦᱟ ᱫᱚ ᱡᱟᱣᱜᱮ ᱤᱥᱥᱚᱨ ᱛᱩᱞᱩᱡ ᱮ ᱫᱟᱬᱟᱱ ᱠᱟᱱ ᱛᱟᱦᱮᱸᱜᱼᱟ᱾ ᱦᱤᱱᱫᱤ ᱛᱮ ᱢᱮᱱᱫᱟ, और नूह परमेश्वर के साथ साथ चलता रहा। ᱤᱥᱥᱚᱨ ᱥᱟᱶᱛᱮ᱾ ᱡᱩᱫᱤ ᱟᱵᱚ ᱫᱚ ᱱᱚᱦᱟᱣᱟᱜ ᱡᱤᱭᱚᱱ ᱨᱮ ᱱᱚᱣᱟ ᱵᱚᱱ ᱧᱮᱞᱮᱫ ᱠᱟᱱᱟ, ᱛᱚᱵᱮ ᱡᱮ ᱩᱱᱤ ᱫᱚ ᱤᱥᱥᱚᱨ ᱛᱩᱞᱩᱡ ᱮ ᱫᱟᱬᱟᱱ ᱠᱟᱱ ᱛᱟᱦᱮᱸᱜᱼᱟ ᱥᱮ ᱯᱨᱚᱵᱷᱩ ᱛᱩᱞᱩᱡ ᱮ ᱫᱟᱬᱟᱱ ᱠᱟᱱ ᱛᱟᱦᱮᱸᱜᱼᱟ, ᱱᱩᱭ ᱫᱚ ᱠᱷᱟᱹᱴᱤ ᱜᱮ ᱟᱡ ᱨᱮᱱ ᱦᱟᱯᱲᱟᱢ ᱚᱠᱚᱭ ᱫᱚ ᱦᱟᱱᱚᱠ ᱮ ᱛᱟᱦᱮᱸ ᱠᱟᱱ, ᱩᱱᱤᱭᱟᱜ ᱡᱤᱭᱚᱱ ᱠᱷᱚᱱ ᱱᱚᱣᱟ ᱫᱚᱭ ᱪᱮᱫ ᱟᱠᱟᱫ ᱛᱟᱦᱮᱸ ᱠᱟᱱᱟ᱾ ᱦᱟᱱᱚᱠ, ᱡᱩᱫᱤ ᱡᱮᱱᱮᱥᱤᱥ ᱯᱩᱛᱷᱤ 5ᱭᱟᱜ ᱦᱟᱹᱴᱤᱧ 24 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱦᱟᱱᱚᱠ ᱵᱟᱵᱚᱫ ᱛᱮᱵᱚᱱ ᱯᱟᱲᱦᱟᱣ ᱧᱟᱢᱮᱫ ᱠᱟᱱᱟ ᱡᱮ ᱩᱱᱤ ᱫᱚ ᱤᱥᱥᱚᱨ ᱥᱟᱶ ᱥᱟᱶᱛᱮ ᱫᱟᱬᱟᱱ ᱠᱟᱱ ᱛᱟᱦᱮᱸ ᱠᱟᱱᱟ ᱢᱮᱱᱛᱮ᱾ ᱟᱫᱚ ᱟᱵᱚ ᱡᱩᱫᱤ ᱯᱨᱚᱵᱷᱩ ᱥᱟᱶᱛᱮ, ᱤᱥᱥᱚᱨ ᱥᱟᱶᱛᱮ ᱫᱟᱬᱟᱱ ᱦᱚᱲ ᱠᱚᱵᱚᱱ ᱦᱩᱭᱩᱜᱼᱟ, ᱤᱥᱥᱚᱨ ᱥᱟᱶᱛᱮ ᱛᱟᱦᱮᱱ ᱦᱚᱲ ᱠᱚᱵᱚᱱ ᱦᱩᱭᱩᱜᱼᱟ, ᱮᱸᱰᱮᱠᱷᱟᱱ ᱟᱵᱚ ᱦᱚᱸ ᱤᱥᱥᱚᱨᱟᱜ ᱫᱟᱭᱟ ᱵᱚᱱ ᱧᱟᱢ ᱫᱟᱲᱮᱭᱟᱜᱼᱟ᱾ ᱟᱫᱚ ᱚᱱᱟ ᱨᱮᱭᱟᱜ ᱢᱟᱱᱮ ᱫᱚ ᱪᱮᱫ? ᱤᱥᱥᱚᱨ ᱥᱟᱶᱛᱮ ᱫᱟᱬᱟᱱ ᱨᱮᱭᱟᱜ ᱢᱟᱱᱮ ᱫᱚ ᱠᱟᱱᱟ ᱤᱥᱥᱚᱨ ᱞᱮᱠᱟ ᱦᱩᱭᱩᱜ ᱨᱮᱭᱟᱜ ᱠᱩᱨᱩᱢᱩᱴᱩ᱾ ᱟᱵᱚ ᱫᱚ ᱯᱨᱚᱵᱷᱩ ᱞᱮᱠᱟ ᱦᱩᱭᱩᱜ ᱨᱮᱭᱟᱜ ᱠᱩᱨᱩᱢᱩᱴᱩᱭ ᱨᱮ ᱟᱵᱚ ᱫᱚ ᱡᱟᱹᱨᱩᱲ ᱠᱟᱱ ᱛᱟᱵᱚᱱᱟ᱾ ᱤᱯᱷᱤᱥᱤ ᱨᱮᱭᱟᱜ ᱪᱤᱴᱷᱤ, ᱚᱱᱟ ᱨᱮᱭᱟᱜ 5 ᱦᱟᱹᱴᱤᱧ ᱯᱟᱹᱦᱤᱞ ᱠᱟᱹᱞᱤ ᱫᱚ ᱢᱮᱱᱫᱟ, ᱤᱥᱥᱚᱨ ᱨᱮᱱ ᱫᱩᱞᱟᱹᱲᱤᱭᱟᱹ ᱦᱚᱯᱚᱱ ᱠᱚ ᱞᱮᱠᱟᱛᱮ ᱟᱯᱮ ᱫᱚ ᱤᱥᱥᱚᱨᱟᱜ ᱞᱮᱠ ᱞᱮᱠᱟ ᱦᱩᱭᱩᱜ ᱯᱮ᱾ ᱛᱤᱱᱨᱮ ᱟᱵᱚ ᱫᱚ ᱤᱥᱥᱚᱨ ᱞᱮᱠᱟ ᱵᱚᱱ ᱦᱩᱭᱩᱜᱼᱟ, ᱮᱸᱰᱮᱠᱷᱟᱱ ᱟᱵᱚ ᱫᱚ ᱩᱱᱤ ᱥᱟᱶᱛᱮ ᱫᱟᱬᱟᱱ ᱦᱚᱲ ᱠᱚᱵᱚᱱ ᱦᱩᱭᱩᱜᱼᱟ᱾ ᱟᱨ ᱩᱱᱤ ᱥᱟᱶᱛᱮ ᱫᱟᱬᱟᱱ ᱦᱚᱲ ᱠᱚᱵᱚᱱ ᱦᱩᱭᱩᱜ ᱠᱷᱟᱱ ᱟᱵᱚ ᱫᱚ ᱫᱟᱭᱟ ᱵᱚᱱ ᱧᱟᱢᱟ᱾ ᱫᱚᱥᱟᱨᱟᱜ, ᱤᱥᱥᱚᱨ ᱥᱟᱶᱛᱮ ᱫᱟᱬᱟᱱ ᱨᱮᱭᱟᱜ ᱢᱚᱛᱞᱚᱵ ᱫᱚ ᱱᱚᱣᱟ ᱠᱟᱱᱟ, ᱫᱩᱞᱟᱹᱲ ᱨᱮ ᱛᱟᱲᱟᱢ᱾ ᱢᱮᱛᱟᱜ ᱢᱮ, ᱤᱥᱥᱚᱨ ᱫᱚᱭ ᱫᱩᱞᱟᱹᱲ ᱜᱮᱭᱟ, ᱟᱨ ᱚᱱᱟᱛᱮ ᱟᱵᱚ ᱦᱚᱸ ᱫᱩᱞᱟᱹᱲ ᱨᱮ ᱛᱟᱲᱟᱢ ᱡᱟᱹᱨᱩᱲ ᱠᱟᱱ ᱛᱟᱵᱚᱱᱟ᱾ ᱤᱯᱷᱤᱥᱤ ᱠᱚᱣᱟᱜ ᱪᱤᱴᱷᱤ 5 ᱦᱟᱹᱴᱤᱧ ᱟᱨ 2 ᱠᱟᱹᱞᱤ ᱫᱚᱭ ᱢᱮᱱᱫᱟ, ᱢᱟᱹᱥᱤ ᱪᱮᱫ ᱞᱮᱠᱟᱭ ᱫᱩᱞᱟᱹᱲ ᱠᱮᱫ ᱵᱚᱱ ᱟᱨ ᱟᱵᱚᱱ ᱞᱟᱹᱜᱤᱫ ᱤᱥᱥᱚᱨ ᱧᱩᱛᱩᱢ ᱛᱮ ᱡᱩᱛ ᱥᱚ ᱞᱟᱹᱜᱤᱫ ᱥᱟᱢᱟᱝᱚᱜ ᱟᱜ ᱞᱮᱠᱟᱛᱮ ᱟᱡ ᱛᱮᱫ ᱜᱮᱭᱮ ᱮᱢᱮᱱ, ᱴᱷᱤᱠ ᱚᱱᱠᱟ ᱜᱮ ᱟᱯᱮ ᱫᱚ ᱫᱩᱞᱟᱹᱲ ᱦᱚᱨ ᱛᱮ ᱛᱟᱲᱟᱢ ᱯᱮ᱾ ᱟᱵᱚ ᱫᱚ ᱫᱩᱞᱟᱹᱲ ᱦᱚᱨ ᱛᱮ ᱛᱟᱲᱟᱢ ᱨᱮᱭᱟᱜ ᱡᱟᱹᱨᱩᱲ ᱢᱮᱱᱟᱜ ᱛᱟᱵᱚᱱᱟ ᱤᱥᱥᱚᱨᱟᱜ ᱫᱟᱭᱟ ᱧᱟᱢ ᱞᱟᱹᱜᱤᱫ᱾ ᱛᱚᱵᱮ ᱟᱹᱱᱤᱡ ᱜᱮ ᱟᱵᱚ ᱫᱚ ᱤᱥᱥᱚᱨᱟᱜ ᱫᱟᱭᱟ ᱵᱚᱱ ᱧᱟᱢ ᱫᱟᱲᱮᱭᱟᱜᱼᱟ᱾ ᱟᱨ ᱤᱱᱟᱹ ᱠᱟᱛᱮ ᱛᱮᱥᱟᱨᱟᱜ ᱫᱚ ᱛᱤᱨᱮᱵᱚᱱ ᱢᱮᱱᱮᱫ ᱠᱟᱱᱟ ᱤᱥᱥᱚᱨ ᱥᱟᱶᱛᱮ ᱫᱟᱬᱟᱱ, ᱚᱱᱟ ᱨᱮᱭᱟᱜ ᱢᱚᱛᱞᱚᱵ ᱫᱚ ᱠᱟᱱᱟ ᱢᱟᱨᱥᱟᱞ ᱨᱮᱱ ᱜᱤᱫᱽᱨᱟᱹ ᱠᱚ ᱞᱮᱠᱟ ᱛᱟᱲᱟᱢ᱾ ᱤᱯᱷᱤᱥᱤ ᱠᱚᱣᱟᱜ ᱪᱤᱴᱷᱤ ᱟᱨ ᱚᱱᱟ ᱨᱮᱭᱟᱜ 5 ᱦᱟᱹᱴᱤᱧ 8 ᱠᱟᱹᱞᱤ ᱠᱷᱚᱱ 17 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, ᱮᱱᱛᱮ ᱯᱟᱹᱦᱤᱞ ᱫᱚ ᱧᱩᱛ ᱜᱮᱯᱮ ᱛᱟᱦᱮᱸ ᱠᱟᱱᱟ, ᱢᱮᱱᱠᱷᱟᱱ ᱱᱤᱛᱚᱜ ᱫᱚ ᱯᱨᱚᱵᱷᱩ ᱨᱮᱯᱮ ᱢᱟᱨᱥᱟᱞ ᱜᱮᱭᱟ᱾ ᱢᱟᱨᱥᱟᱞ ᱨᱮᱱ ᱜᱤᱫᱽᱨᱟᱹ ᱠᱚ ᱞᱮᱠᱟ ᱛᱟᱲᱟᱢ ᱯᱮ᱾ ᱦᱮᱸ? ᱟᱨ ᱢᱟᱨᱥᱟᱞ ᱨᱮᱭᱟᱜ ᱡᱚ ᱫᱚ ᱮᱱᱛᱮ ᱥᱟᱱᱟᱢ ᱞᱮᱠᱟᱱ ᱵᱷᱟᱹᱞᱟᱹᱭ ᱟᱨ ᱫᱷᱚᱨᱚᱢ ᱟᱨ ᱥᱟᱹᱨᱤᱭᱟᱜ ᱨᱮᱜᱮ ᱢᱮᱱᱟᱜᱼᱟ᱾ ᱵᱤᱰᱟᱹᱣ ᱟᱴᱠᱟᱨ ᱯᱮ ᱚᱠᱟᱴᱟᱜ ᱯᱨᱚᱵᱷᱩ ᱥᱟᱢᱟᱝ ᱨᱮ ᱵᱟᱹᱥᱩᱛᱚᱜ ᱟᱜ ᱠᱟᱱᱟ ᱢᱮᱱᱛᱮ᱾ ᱧᱩᱛ ᱨᱮᱭᱟᱜ ᱵᱤᱱ ᱡᱚ ᱟᱱᱟᱜ ᱠᱟᱹᱢᱤ ᱠᱚᱨᱮ ᱟᱞᱚ ᱯᱮ ᱥᱮᱞᱮᱫᱚᱜᱼᱟ, ᱵᱤᱪᱠᱚᱢ ᱚᱱᱟ ᱠᱚ ᱱᱤᱥᱲᱟᱹᱣ ᱯᱮ᱾ ᱛᱚᱵᱮ ᱱᱚᱰᱮ ᱫᱚ ᱟᱹᱰᱤ ᱯᱩᱥᱴᱟᱹᱣ ᱵᱚᱱ ᱯᱟᱲᱦᱟᱣᱮᱫ ᱠᱟᱱᱟ ᱡᱮ ᱟᱵᱚ ᱫᱚ ᱢᱟᱨᱥᱟᱞ ᱨᱮᱱ ᱜᱤᱫᱽᱨᱟᱹ ᱠᱚ ᱨᱮ ᱛᱤᱨᱮᱵᱚᱱ ᱛᱟᱲᱟᱢᱟ, ᱮᱸᱰᱮᱠᱷᱟᱱ ᱯᱨᱚᱵᱷᱩ ᱥᱟᱶᱛᱮ ᱫᱟᱲᱟᱱ ᱦᱚᱲ ᱠᱚᱵᱚᱱ ᱦᱩᱭᱩᱜᱼᱟ, ᱛᱟᱲᱟᱢ ᱦᱚᱲ ᱠᱚᱵᱚᱱ ᱦᱩᱭᱩᱜᱼᱟ᱾ ᱟᱨ ᱚᱱᱠᱟ ᱞᱮᱠᱟᱛᱮ ᱤᱥᱚᱨᱟᱜ ᱫᱟᱭᱟ ᱵᱚᱱ ᱧᱟᱢᱟ᱾ ᱤᱱᱟᱹ ᱠᱟᱛᱮ ᱟᱨᱦᱚᱸ ᱱᱚᱣᱟ ᱯᱨᱚᱵᱷᱩ ᱥᱟᱶᱛᱮ ᱫᱟᱬᱟᱱ ᱵᱟᱵᱚᱫ ᱛᱮᱵᱚᱱ ᱯᱟᱲᱦᱟᱣ ᱞᱮᱠᱷᱟᱡ ᱫᱚ ᱪᱤᱠᱟ ᱞᱮᱠᱟᱛᱮ, ᱚᱱᱟ ᱨᱮᱭᱟᱜ ᱢᱟᱱᱮ ᱫᱚ ᱪᱮᱫ? ᱚᱱᱟ ᱫᱚ ᱤᱯᱷᱤᱥᱤ ᱠᱚᱣᱟᱜ ᱪᱤᱴᱷᱤ ᱟᱨ 5ᱭᱟᱜ ᱦᱟᱹᱴᱤᱧ 15 ᱠᱟᱹᱞᱤ ᱠᱷᱚᱱ 17 ᱠᱟᱹᱞᱤ ᱨᱮᱵᱚᱱ ᱯᱟᱲᱦᱟᱣ ᱧᱟᱢᱮᱫ ᱠᱟᱱᱟ ᱡᱮ ᱟᱵᱚ ᱫᱚ ᱵᱩᱫᱟᱱ ᱠᱚ ᱞᱮᱠᱟ ᱛᱟᱲᱟᱢ ᱡᱩᱲ ᱠᱟᱱ ᱛᱟᱵᱚᱱᱟ, ᱵᱩᱫᱟᱱ ᱠᱚ ᱞᱮᱠᱟ ᱡᱤᱵᱚᱱ ᱠᱷᱮᱢᱟᱣ ᱡᱩᱲ ᱠᱟᱱ ᱛᱟᱵᱚᱱᱟ᱾ ᱚᱸᱰᱮ ᱫᱚ ᱱᱚᱝᱠᱟ ᱚᱞ ᱠᱟᱱᱟ, ᱟᱯᱮ ᱪᱮᱫ ᱞᱮᱠᱟ ᱯᱮ ᱪᱟᱞᱟᱜ ᱠᱟᱱᱟ, ᱚᱱᱟ ᱨᱮᱭᱟᱝ ᱢᱚᱡᱽ ᱛᱮ ᱦᱩᱫᱤᱥ ᱠᱟᱛᱮ ᱧᱮᱞ ᱯᱮ᱾ ᱵᱮᱵᱩᱡᱽ ᱦᱚᱲ ᱠᱚ ᱞᱮᱠᱟ ᱵᱟᱝ ᱪᱟᱞᱟᱣ ᱠᱟᱛᱮ ᱟᱠᱮᱞᱟᱱ ᱠᱚ ᱞᱮᱠᱟ ᱪᱟᱞᱟᱜ ᱯᱮ᱾ ᱟᱯᱮᱭᱟᱜ ᱛᱤᱨᱮ ᱵᱷᱟᱜᱤ ᱠᱟᱹᱢᱤ ᱨᱮᱭᱟᱜ ᱚᱠᱟᱴᱟᱜ ᱟᱹᱛ ᱢᱮᱱᱟᱜ, ᱚᱱᱟ ᱫᱚ ᱯᱩᱨᱟᱹᱣ ᱛᱮ ᱠᱟᱹᱢᱤ ᱨᱮ ᱞᱟᱜᱟᱣ ᱯᱮ᱾ ᱮᱱᱛᱮ ᱱᱚᱣᱟ ᱯᱤᱲᱦᱤ ᱫᱚ ᱵᱟᱹᱲᱤᱡ ᱜᱮᱭᱟ᱾ ᱚᱱᱟᱛᱮᱧ ᱢᱮᱱᱮᱫᱟ, ᱟᱯᱮ ᱫᱚ ᱵᱩᱡᱽ ᱠᱚ ᱵᱮᱵᱩᱡᱽ ᱠᱚ ᱟᱞᱚᱯᱮ ᱦᱩᱭᱩᱜᱼᱟ, ᱵᱤᱪᱠᱚᱢ ᱯᱨᱚᱵᱷᱩᱣᱟᱜ ᱥᱟᱱᱟ ᱪᱮᱫ ᱠᱟᱱᱟ ᱢᱮᱱᱛᱮ ᱚᱱᱟ ᱵᱩᱡᱷᱟᱹᱣ ᱡᱚᱝ ᱯᱮ᱾ ᱫᱩᱲᱤ ᱠᱚ, ᱟᱵᱚ ᱫᱚ ᱵᱮᱵᱩᱡᱽ ᱠᱚ ᱞᱮᱠᱟ ᱫᱚ ᱵᱟᱝ, ᱵᱩᱫᱟᱱ ᱠᱚ ᱞᱮᱠᱟ ᱱᱤᱭᱟᱹ ᱠᱚ ᱫᱤᱱ ᱨᱮ ᱡᱤᱵᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱱᱚᱣᱟ ᱫᱚ ᱟᱡ ᱚᱠᱛᱮ ᱨᱮᱱ ᱦᱚᱲ ᱠᱚ, ᱚᱠᱚᱭ ᱫᱚ ᱵᱮᱵᱩᱡᱽ ᱡᱤᱵᱚᱱ ᱠᱚ ᱠᱷᱮᱢᱟᱣᱮᱫ ᱠᱟᱱ ᱛᱟᱦᱮᱸᱱ, ᱢᱮᱱᱠᱷᱟᱱ ᱱᱚᱣᱟ ᱫᱚ ᱢᱤᱫᱴᱮᱱ ᱵᱩᱫᱟᱱ ᱡᱤᱵᱚᱱᱮ ᱠᱷᱮᱢᱟᱣ ᱠᱮᱫᱟ᱾ ᱟᱨ ᱚᱱᱟ ᱛᱮᱜᱮ ᱩᱱᱤ ᱫᱚ ᱯᱨᱚᱵᱷᱩ ᱥᱟᱶᱛᱮ ᱫᱟᱬᱟᱱ ᱦᱚᱲᱮ ᱦᱩᱭᱱᱟ ᱟᱨ ᱩᱱᱤ ᱫᱚ ᱤᱥᱚᱨᱟᱜ ᱫᱟᱭᱟᱭ ᱧᱟᱢ ᱠᱮᱫᱟ᱾ ᱯᱩᱱᱟᱜ ᱟᱨ ᱢᱩᱪᱟᱹᱫ ᱟᱜ ᱠᱟᱛᱷᱟ, ᱚᱱᱮ ᱚᱠᱟᱴᱟᱜ ᱛᱮ ᱤᱥᱚᱨ ᱫᱚ ᱩᱱᱤ ᱫᱟᱭᱟᱣᱟᱫᱮᱭᱟ, ᱚᱱᱟ ᱫᱚ ᱟᱵᱚ ᱫᱚᱵᱚᱱ ᱧᱮᱞᱮᱫ ᱠᱟᱱᱟ ᱡᱮ ᱡᱮᱱᱮᱥᱤᱥ ᱯᱩᱛᱷᱤ ᱟᱨ ᱚᱱᱟ ᱨᱮᱭᱟᱜ 6 ᱦᱟᱹᱴᱤᱧ ᱨᱮᱭᱟᱜ 22 ᱠᱟᱹᱞᱤ, ᱚᱸᱰᱮ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱫᱟ, ᱟᱨ ᱱᱚᱦᱟ ᱫᱚᱭ ᱚᱱᱠᱟ ᱠᱮᱫᱟ, ᱴᱷᱤᱠ ᱤᱥᱚᱨᱮ ᱦᱩᱠᱩᱢᱟᱫᱮ ᱞᱮᱠᱟ ᱠᱮᱫᱟᱭ᱾ ᱦᱮᱸ, ᱛᱚᱵᱮ ᱯᱩᱱᱟᱜ ᱠᱟᱛᱷᱟ, ᱪᱤᱠᱟ ᱞᱮᱠᱟᱛᱮ ᱤᱥᱚᱨᱟᱜ ᱫᱟᱭᱟᱭ ᱧᱟᱢ ᱠᱮᱫᱟ? ᱟᱫᱚ ᱵᱚᱱ ᱧᱮᱞᱮᱫ ᱠᱟᱱᱟ, ᱱᱚᱦᱟ ᱫᱚ ᱚᱱᱟᱭ ᱠᱟᱹᱢᱤ ᱠᱮᱫᱟ ᱚᱠᱟᱴᱟᱜ ᱯᱨᱚᱵᱷᱩᱭ ᱦᱩᱠᱩᱢᱟᱫᱮ ᱛᱟᱦᱮᱸ ᱠᱟᱱ᱾ नूह ने वह किया जो परमेश्वर ने उसे करने के लिए कहा था। ᱪᱮᱫ ᱢᱮᱛᱟᱣᱟᱫᱮ ᱛᱟᱦᱮᱸᱜᱼᱟ ᱤᱥᱚᱨ ᱫᱚ ᱱᱚᱦᱟ ᱫᱚ? ᱩᱱᱤ ᱫᱚ ᱡᱟᱦᱟᱡᱽ ᱵᱮᱱᱟᱣ ᱮ ᱢᱮᱛᱟᱣᱟᱫᱮ ᱛᱟᱦᱮᱸᱜᱼᱟ᱾ ᱡᱩᱫᱤ 14ᱟᱜ ᱠᱟᱹᱞᱤ ᱠᱷᱚᱱ ᱡᱩᱫᱤ 18 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱵᱚᱱ ᱧᱮᱞᱮᱫ ᱠᱟᱱ ᱩᱱᱤ ᱫᱚ ᱡᱟᱦᱟᱡᱽ ᱵᱮᱱᱟᱣ ᱮ ᱢᱮᱛᱟᱣᱟᱫᱮ ᱛᱟᱦᱮᱸᱜᱼᱟ᱾ ᱟᱨ ᱚᱱᱟ ᱡᱟᱦᱟᱡᱽ, ᱢᱟᱨᱟᱝ ᱡᱟᱦᱟᱡᱽ, 300 ᱦᱟᱛ ᱡᱤᱞᱤᱧ ᱟᱨ ᱚᱱᱠᱟᱜᱮ 50 ᱦᱟᱛ ᱚᱥᱟᱨ ᱟᱨ 30 ᱦᱟᱛ ᱜᱟᱱ ᱩᱥᱩᱞ, ᱩᱱ ᱢᱟᱨᱟᱝ ᱡᱟᱦᱟᱡᱽ ᱩᱱᱤ ᱫᱚᱭ ᱵᱮᱱᱟᱣᱮ ᱢᱮᱛᱟᱣᱟᱫᱮ ᱛᱟᱦᱮᱸᱜᱼᱟ᱾ ᱤᱱᱟᱹ ᱠᱟᱛᱮ 19 ᱠᱟᱹᱞᱤ ᱠᱷᱚᱱ 20 ᱠᱟᱹᱞᱤ ᱵᱚᱱ ᱯᱟᱲᱦᱟᱣ ᱞᱮᱠᱷᱟᱱ, ᱚᱸᱰᱮ ᱢᱮᱛᱟᱜᱼᱟ ᱡᱮ ᱡᱚᱛᱚ ᱡᱟᱱᱣᱟᱨ ᱠᱚ ᱢᱩᱫᱽ ᱠᱷᱚᱱ ᱢᱤᱢᱤᱫ ᱡᱚᱲᱟ ᱩᱱᱠᱩ ᱡᱟᱦᱟᱡᱽ ᱛᱮ ᱟᱫᱮᱨ ᱠᱚᱣᱟ ᱢᱮᱱᱛᱮ ᱚᱱᱟᱭ ᱦᱩᱠᱩᱢᱟᱫᱮ ᱛᱟᱦᱮᱸᱜᱼᱟ᱾ ᱟᱨ ᱤᱱᱟᱹ ᱠᱟᱛᱮ ᱩᱱᱠᱩ ᱞᱟᱹᱜᱤᱫ ᱡᱚᱢᱟᱜ ᱠᱚ, ᱟᱠᱚ ᱞᱟᱹᱜᱤᱫ ᱡᱚᱢᱟᱜ ᱠᱚ, ᱚᱱᱟ ᱡᱚᱛᱚ ᱠᱚᱦᱚᱸ ᱩᱱᱤ ᱫᱚ ᱡᱟᱦᱟᱡᱽ ᱨᱮ ᱟᱫᱮᱨᱟ, ᱚᱱᱟ ᱢᱮᱱᱛᱮ ᱚᱱᱟᱭ ᱦᱩᱠᱩᱢᱟᱫᱮ ᱛᱟᱦᱮᱸ ᱠᱟᱱᱟ᱾ ᱟᱨ ᱱᱚᱣᱟ ᱫᱚ ᱚᱱᱟ ᱚᱠᱟᱭ ᱢᱮᱛᱟᱣᱟᱫᱮ ᱛᱟᱦᱮᱱ ᱤᱥᱚᱨ ᱵᱟᱵᱟ, ᱚᱱᱟ ᱡᱚᱛᱚ ᱚᱱᱠᱟ ᱞᱮᱠᱟ ᱜᱮ ᱠᱟᱹᱢᱤ ᱠᱮᱫᱟ᱾ ᱟᱨ ᱚᱱᱟ ᱛᱮᱜᱮ ᱯᱨᱚᱵᱷᱩ ᱫᱚ ᱩᱱᱤᱭᱮ ᱫᱟᱭᱟᱣᱟᱫᱮᱭᱟ᱾ ᱩᱱ ᱚᱠᱛᱮ ᱨᱮ ᱰᱩᱵᱟᱹ ᱫᱟᱜ ᱠᱷᱚᱱ ᱵᱟᱧᱪᱟᱣ ᱨᱮᱭᱟᱜ ᱢᱤᱫᱴᱮᱱ ᱜᱮ ᱩᱯᱟᱹᱭ ᱛᱟᱦᱮᱸ ᱠᱟᱱᱟ, ᱟᱨ ᱚᱱᱟ ᱫᱚ ᱛᱟᱦᱮᱸ ᱠᱟᱱᱟ ᱡᱟᱦᱟᱡᱽ ᱨᱮ ᱵᱚᱞᱚᱜ᱾ ᱟᱨ ᱡᱟᱦᱟᱡᱽ ᱫᱚ ᱤᱥᱚᱨ ᱵᱟᱵᱟ ᱡᱟᱦᱟᱡᱽ ᱨᱮ, ᱥᱚᱨᱤ, ᱡᱟᱦᱟᱡᱽ ᱨᱮ ᱮᱠᱮᱱ ᱢᱤᱫᱴᱮᱱ ᱫᱩᱣᱟᱹᱨ ᱜᱮ ᱵᱮᱱᱟᱣᱮ ᱢᱮᱛᱟᱣᱟᱫᱮ ᱛᱟᱦᱮᱸᱜᱼᱟ᱾ ᱡᱟᱦᱟᱡᱽ ᱨᱮᱫᱚ ᱮᱠᱮᱱ ᱢᱤᱫᱴᱮᱱ ᱫᱩᱣᱟᱹᱨ ᱛᱟᱦᱮᱸ ᱠᱟᱱᱟ᱾ ᱚᱱᱟ ᱢᱤᱫᱴᱮᱱ ᱫᱩᱣᱟᱹᱨ ᱛᱮᱜᱮ ᱚᱱᱟ ᱡᱟᱦᱟᱡᱽ ᱨᱮᱫᱚ ᱵᱚᱞᱚᱜ ᱨᱮᱭᱟᱜ ᱛᱟᱦᱮᱸ ᱠᱟᱱᱟ᱾ ᱱᱚᱣᱟ ᱡᱟᱦᱟᱡᱽ ᱫᱚ ᱵᱟᱧᱪᱟᱣ ᱨᱮᱭᱟᱜ ᱢᱤᱫᱴᱮᱱ, ᱵᱚᱱ ᱢᱮᱱ ᱠᱮᱭᱟ, ᱦᱤᱱᱫᱤ ᱛᱮᱠᱚ ᱢᱮᱱᱟᱜᱼᱟ ᱪᱤᱛᱨᱚ ᱥᱮ ᱛᱚᱥᱣᱤᱨ ᱠᱟᱱᱟ᱾ ᱛᱮᱦᱮᱧ ᱵᱟᱧᱪᱟᱣ ᱧᱟᱢ ᱞᱟᱹᱜᱤᱫ ᱫᱚ ᱮᱠᱮᱱ ᱢᱤᱫᱴᱮᱱ ᱜᱮ ᱫᱩᱣᱟᱹᱨ ᱢᱮᱱᱟᱜᱼᱟ, ᱟᱨ ᱚᱱᱟ ᱫᱚ ᱠᱟᱱᱟᱭ ᱯᱨᱚᱵᱷᱩ ᱡᱤᱥᱩ ᱢᱟᱹᱥᱤ᱾ ᱡᱟᱦᱟᱸᱭ ᱜᱮ ᱯᱨᱚᱵᱷᱩ ᱡᱤᱥᱩ ᱢᱟᱹᱥᱤ ᱦᱚᱛᱮ ᱛᱮᱠᱚ ᱦᱤᱡᱩᱜᱼᱟ, ᱩᱱᱠᱩ ᱜᱮ ᱥᱮᱨᱢᱟ ᱡᱤᱭᱚᱱ ᱛᱮᱠᱚ ᱵᱚᱞᱚ ᱫᱟᱲᱮᱭᱟᱜᱼᱟ, ᱩᱱᱠᱩ ᱜᱮ ᱵᱟᱧᱪᱟᱣ ᱫᱚᱠᱚ ᱧᱟᱢ ᱫᱟᱲᱮᱭᱟᱜᱼᱟ᱾ ᱩᱱ ᱚᱠᱛᱚ ᱨᱮᱱ ᱦᱚᱲ ᱠᱚ ᱯᱨᱚᱵᱷᱩᱣᱟᱜ ᱦᱩᱠᱩᱢ ᱵᱟᱠᱚ ᱵᱟᱛᱟᱣ ᱞᱮᱫᱟ᱾ ᱯᱨᱚᱵᱷᱩ ᱚᱠᱟ ᱞᱮᱠᱟᱭ ᱢᱮᱱᱮᱫ ᱠᱟᱱ ᱛᱟᱦᱮᱸᱫ, ᱚᱱᱠᱟ ᱫᱚ ᱵᱟᱠᱚ ᱥᱮᱱ ᱟᱫᱟ᱾ ᱢᱮᱱᱠᱷᱟᱱ ᱮᱠᱮᱱ ᱱᱳᱦᱟ ᱜᱮ ᱯᱨᱚᱵᱷᱩᱣᱟᱜ ᱥᱟᱱᱟ ᱫᱚᱭ ᱯᱩᱨᱟᱹᱣ ᱠᱮᱫᱟ᱾ ᱡᱩᱫᱤ ᱯᱟᱹᱦᱤᱞ ᱯᱟᱛᱨᱟᱥ ᱚᱱᱟ ᱨᱮᱭᱟᱜ 3 ᱦᱟᱹᱴᱤᱧ ᱟᱨ 20 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ ᱮ ᱢᱮᱱᱫᱟ, ᱥᱮᱫᱟᱭ ᱨᱮ ᱱᱳᱦᱟ ᱫᱚ ᱡᱟᱦᱟᱡᱽ ᱮ ᱵᱮᱱᱟᱣ ᱠᱟᱱ ᱛᱟᱦᱮᱸ ᱠᱟᱱ ᱨᱮ, ᱤᱥᱚᱨ ᱫᱚ ᱥᱚᱢᱵᱷᱩᱨᱤ ᱠᱟᱛᱮ ᱛᱤᱱ ᱨᱮᱭᱮ ᱧᱮᱞ ᱦᱚᱦᱚᱨ ᱠᱟᱱ ᱛᱟᱦᱮᱸ ᱠᱟᱱᱟ, ᱩᱱᱨᱮ ᱚᱠᱚᱭ ᱠᱚ ᱵᱮᱵᱟᱛᱟᱣ ᱞᱮᱫ, ᱩᱱᱠᱩ ᱠᱚ ᱡᱤᱣᱤ ᱠᱚᱫᱚ ᱩᱱᱠᱩ ᱨᱮᱱ ᱠᱟᱱ ᱜᱮᱭᱟ ᱠᱚ᱾ ᱟᱨ ᱚᱱᱟ ᱠᱚ ᱡᱟᱦᱟᱡᱽ ᱨᱮᱠᱚ ᱫᱮᱡ ᱮᱱ ᱮᱠᱮᱱ ᱛᱷᱚᱲᱟ ᱦᱚᱲ ᱜᱮ, ᱢᱮᱛᱟᱜ ᱢᱮ, ᱮᱠᱮᱱ ᱤᱨᱟᱹᱞ ᱦᱚᱲ ᱜᱮ ᱚᱱᱟ ᱫᱟᱜ ᱠᱷᱚᱱ ᱨᱩᱠᱷᱤᱭᱟᱹ ᱠᱚ ᱧᱟᱢ ᱞᱮᱫᱟ᱾ ᱱᱚᱰᱮ ᱵᱚᱱ ᱧᱮᱞᱮᱫ ᱠᱟᱱᱟ, ᱮᱠᱮᱱ ᱤᱨᱟᱹᱞ ᱦᱚᱲ, ᱢᱮᱛᱟᱜ ᱢᱮ, ᱮᱠᱮᱱ ᱱᱳᱦᱟᱣᱟᱜ ᱜᱷᱟᱨᱚᱸᱡᱽ ᱨᱮᱱ ᱠᱚᱜᱮ ᱵᱟᱧᱪᱟᱣ ᱫᱚᱠᱚ ᱧᱟᱢ ᱠᱮᱫᱟ ᱚᱱᱟ ᱰᱩᱵᱟᱹ ᱫᱟᱜ ᱠᱷᱚᱱ᱾ ᱮᱱᱛᱮᱫ ᱵᱟᱹᱠᱤ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱫᱚ ᱯᱨᱚᱵᱷᱩᱣᱟᱜ ᱠᱟᱛᱷᱟ ᱵᱟᱠᱚ ᱵᱟᱛᱟᱣ ᱞᱮᱫᱟ᱾ ᱛᱮᱦᱮᱧ ᱦᱚᱸ ᱵᱟᱧᱪᱟᱣ ᱞᱟᱹᱜᱤᱫ ᱫᱚ ᱟᱵᱚ ᱫᱚ ᱯᱨᱚᱵᱷᱩ ᱡᱤᱥᱩ ᱢᱟᱹᱥᱤ ᱨᱮ ᱯᱟᱹᱛᱭᱟᱹᱣ ᱨᱮᱭᱟᱜ ᱡᱟᱹᱨᱩᱲ ᱢᱮᱱᱟᱜᱼᱟ᱾ ᱫᱷᱟᱹᱨᱛᱤ ᱨᱮᱱ ᱢᱟᱱᱣᱟ ᱠᱚ ᱮᱠᱮᱱ ᱵᱟᱧᱪᱟᱣ ᱫᱚ ᱮᱠᱮᱱ ᱢᱤᱫᱴᱮᱱ ᱦᱚᱛᱮ ᱛᱮᱠᱚ ᱵᱟᱧᱪᱟᱣ ᱫᱟᱲᱮᱭᱟᱜᱼᱟ, ᱟᱨ ᱚᱱᱟ ᱫᱚ ᱯᱨᱚᱵᱷᱩ ᱡᱤᱥᱩ ᱢᱟᱹᱥᱤ ᱦᱚᱛᱮ ᱛᱮᱜᱮ᱾ ᱮᱱᱛᱮ ᱡᱚᱦᱟᱱᱟᱜ ᱵᱷᱟᱜᱮ ᱥᱚᱢᱵᱟᱫ ᱟᱨ 14ᱟᱜ ᱦᱟᱹᱴᱤᱧ 6 ᱠᱷᱚᱱ ᱫᱚᱭ ᱢᱮᱱᱮᱫ ᱠᱟᱱᱟ, ᱡᱤᱥᱩᱭ ᱢᱮᱛᱟᱭ ᱠᱟᱱᱟ, "ᱦᱚᱨ ᱛᱮᱫ ᱟᱨ ᱥᱟᱹᱨᱤᱭᱟᱜ ᱛᱮᱫ ᱟᱨ ᱡᱤᱭᱚᱱ ᱛᱮᱫ ᱫᱚ ᱤᱧ ᱠᱟᱱ ᱜᱤᱭᱟᱹᱧ᱾ ᱤᱧ ᱦᱚᱛᱮᱛᱮ ᱵᱟᱝᱠᱷᱟᱱ ᱚᱠᱚᱭ ᱦᱚᱸ ᱵᱟᱵᱟ ᱴᱷᱮᱱ ᱫᱚ ᱵᱟᱠᱚ ᱥᱮᱴᱮᱨᱚᱜᱼᱟ᱾" ᱫᱩᱞᱟᱹᱲᱤᱭᱟᱹ ᱠᱚ, ᱢᱤᱫᱴᱮᱱ ᱜᱮ ᱫᱩᱣᱟᱹᱨ ᱫᱚ ᱢᱮᱱᱟᱜᱼᱟ ᱥᱮᱨᱢᱟ ᱡᱤᱭᱚᱱ ᱛᱮ ᱵᱚᱞᱚᱜ ᱞᱟᱹᱜᱤᱫ, ᱵᱟᱧᱪᱟᱣ ᱧᱟᱢ ᱞᱟᱹᱜᱤᱫ ᱫᱚ ᱮᱠᱮᱱ ᱢᱤᱫᱴᱮᱱ ᱧᱩᱛᱩᱢ ᱜᱮ ᱢᱮᱱᱟᱜᱼᱟ᱾ ᱡᱩᱫᱤ ᱟᱯᱚᱥ ᱠᱟᱹᱢᱤ ᱚᱱᱟ ᱨᱮᱭᱟᱜ 4ᱟᱜ ᱦᱟᱹᱴᱤᱧ 12 ᱠᱟᱹᱞᱤ ᱵᱚᱱ ᱯᱟᱲᱦᱟᱣ ᱞᱮᱠᱷᱟᱱ ᱮ ᱢᱮᱱᱫᱟ, ᱠᱟᱹᱭ ᱠᱷᱚᱱ ᱵᱟᱧᱪᱟᱣ ᱫᱚ ᱟᱨ ᱚᱠᱚᱭ ᱴᱷᱮᱱ ᱦᱚᱸ ᱵᱟᱹᱱᱩᱜ, ᱵᱟᱝ, ᱚᱠᱚᱭ ᱴᱷᱮᱱ ᱦᱚᱸ ᱚᱦᱚ ᱧᱟᱢ ᱞᱮᱱᱟ᱾ ᱮᱱᱛᱮ ᱥᱮᱨᱢᱟ ᱞᱟᱛᱟᱨ ᱨᱮ ᱢᱟᱱᱣᱟ ᱠᱚ ᱛᱟᱞᱟᱨᱮ ᱱᱚᱝᱠᱟᱱ ᱚᱠᱚᱭ ᱜᱮ ᱵᱟᱹᱱᱩᱜ ᱠᱚᱣᱟ, ᱚᱱᱮ ᱩᱱᱤᱭᱟᱜ ᱧᱩᱛᱩᱢ ᱛᱮ ᱠᱟᱹᱭ ᱠᱷᱚᱱ ᱵᱟᱧᱪᱟᱣ ᱵᱚᱱ ᱧᱟᱢ ᱫᱟᱲᱮ ᱠᱮ᱾ ᱢᱮᱛᱟᱜ ᱢᱮ, ᱮᱠᱮᱱ ᱡᱤᱥᱩ ᱢᱟᱹᱥᱤᱭᱟᱜ ᱧᱩᱛᱩᱢ ᱪᱷᱟᱰᱟ ᱮᱴᱟᱜ ᱧᱩᱛᱩᱢ ᱫᱚ ᱵᱟᱹᱱᱩᱜᱼᱟ, ᱚᱱᱮ ᱚᱠᱟᱴᱟᱜ ᱛᱮ ᱫᱷᱟᱹᱨᱛᱤ ᱨᱮᱱ ᱢᱟᱱᱣᱟ ᱠᱚᱫᱚ ᱵᱟᱧᱪᱟᱣ ᱠᱚ ᱧᱟᱢ ᱫᱟᱲᱮ ᱠᱮ᱾ ᱛᱮᱦᱮᱧ ᱡᱟᱦᱟᱸᱭ ᱜᱮ ᱵᱟᱧᱪᱟᱣ ᱨᱮᱭᱟᱜ ᱡᱟᱹᱨᱩᱲ ᱢᱮᱱᱟᱜ ᱛᱟᱭ, ᱡᱟᱦᱟᱸᱭ ᱜᱮ ᱥᱮᱨᱢᱟ ᱡᱤᱭᱚᱱ ᱛᱮ ᱵᱚᱞᱚᱜ ᱨᱮᱭᱟᱜ ᱡᱟᱹᱨᱩᱲ ᱦᱩᱫᱤᱥᱮᱫ, ᱵᱩᱡᱷᱟᱹᱣᱮᱫ ᱠᱟᱱ, ᱩᱱᱤ ᱫᱚ ᱯᱨᱚᱵᱷᱩ ᱡᱤᱥᱩ ᱢᱟᱹᱥᱤ ᱨᱮ ᱩᱱᱤ ᱫᱚ ᱯᱟᱹᱛᱭᱟᱹᱣ ᱨᱮᱭᱟᱜ ᱡᱟᱹᱨᱩᱲ ᱢᱮᱱᱟᱜ ᱛᱟᱭᱟ᱾ ᱮᱱᱛᱮ ᱩᱱᱤ ᱠᱟᱱ ᱜᱮᱭᱟᱭ ᱫᱩᱣᱟᱹᱨ ᱫᱚ, ᱩᱱᱤ ᱠᱟᱱ ᱜᱮᱭᱟᱭ ᱦᱚᱨ ᱫᱚ, ᱚᱱᱮ ᱚᱠᱟᱴᱟᱜ ᱛᱮ ᱢᱤᱫᱴᱮᱱ ᱢᱟᱱᱣᱟ ᱫᱚ ᱵᱟᱧᱪᱟᱣᱮ ᱧᱟᱢ ᱫᱟᱲᱮ ᱠᱮ, ᱥᱮᱨᱢᱟ ᱡᱤᱭᱚᱱ ᱛᱮ ᱵᱚᱞᱚ ᱫᱟᱲᱮ ᱠᱮ᱾ ᱡᱩᱫᱤ ᱨᱮᱦᱚᱸ ᱤᱥᱥᱚᱨ ᱫᱚ ᱥᱟᱱᱟᱭᱮᱫᱮ ᱠᱟᱱᱟ ᱡᱮᱢᱚᱱ ᱡᱚᱛᱚ ᱢᱟᱱᱣᱟ ᱠᱚ ᱵᱟᱧᱪᱟᱣ, ᱢᱮᱱᱠᱷᱟᱱ ᱩᱱᱠᱩ ᱜᱮ ᱵᱟᱧᱪᱟᱣ ᱫᱚᱠᱚ ᱧᱟᱢᱟ, ᱚᱠᱚᱭ ᱫᱚ ᱢᱚᱱ ᱠᱚ ᱟᱹᱪᱩᱨ ᱠᱟᱛᱮ ᱯᱨᱚᱵᱷᱩ ᱡᱤᱥᱩ ᱢᱟᱹᱥᱤ ᱨᱮᱠᱚ ᱯᱟᱹᱛᱭᱟᱹᱣ᱾ ᱡᱚᱦᱚᱱᱟᱜ ᱵᱷᱟᱜᱮ ᱥᱚᱢᱵᱟᱫ 3 ᱦᱟᱹᱴᱤᱧ ᱟᱨ 36 ᱠᱟᱹᱞᱤ ᱫᱚᱭ ᱢᱮᱱᱫᱟ, ᱦᱚᱯᱚᱱ ᱨᱮ ᱯᱟᱹᱛᱭᱟᱹᱣ ᱤᱡ ᱫᱚ ᱡᱟᱭᱡᱩᱜᱽ ᱡᱤᱭᱚᱱ ᱢᱮᱱᱟᱜ ᱛᱟᱭᱟ, ᱢᱮᱱᱠᱷᱟᱱ ᱦᱚᱯᱚᱱ ᱨᱮᱭᱟᱜ ᱵᱮᱵᱟᱛᱟᱣᱤᱡ ᱫᱚ ᱡᱤᱭᱚᱱ ᱚᱦᱚᱭ ᱧᱟᱢ ᱞᱮᱭᱟ, ᱵᱤᱪᱠᱚᱢ ᱤᱥᱥᱚᱨᱟᱜ ᱮᱫᱽᱨᱮ ᱩᱱᱤ ᱪᱮᱛᱟᱱ ᱨᱮ ᱯᱟᱲᱟᱜᱼᱟ᱾ ᱡᱩᱫᱤ ᱡᱟᱦᱟᱸᱭ ᱯᱨᱚᱵᱷᱩ ᱡᱤᱥᱩ ᱢᱟᱹᱥᱤ ᱨᱮ ᱵᱟᱠᱚ ᱯᱟᱹᱛᱭᱟᱹᱜᱼᱟ, ᱡᱟᱭᱡᱩᱜᱽ ᱡᱤᱭᱚᱱ ᱫᱚ ᱵᱟᱠᱚ ᱧᱮᱞ ᱫᱟᱲᱮᱭᱟᱜᱼᱟ᱾ ᱵᱚᱞᱚᱜ ᱢᱟ ᱫᱩᱨᱮ ᱠᱟᱛᱷᱟ ᱠᱟᱱᱟ, ᱧᱮᱞ ᱦᱚᱸ ᱵᱟᱠᱚ ᱧᱮᱞ ᱫᱟᱲᱮᱭᱟᱜᱼᱟ᱾ ᱟᱨ ᱩᱱᱠᱩ ᱨᱮᱫᱚ ᱤᱥᱥᱚᱨᱟᱜ ᱮᱫᱽᱨᱮ ᱛᱟᱦᱮᱱᱟ᱾ ᱫᱩᱲᱤ ᱠᱚ, ᱡᱩᱫᱤ ᱟᱵᱚ ᱫᱚ ᱯᱨᱚᱵᱷᱩᱣᱟᱜ ᱫᱟᱭᱟ ᱟᱵᱚᱣᱟᱜ ᱡᱤᱭᱚᱱ ᱨᱮ ᱧᱮᱧᱮᱞ ᱥᱟᱱᱟᱭᱮᱫ ᱵᱚᱱ ᱠᱟᱱ ᱠᱷᱟᱱ, ᱮᱸᱰᱮᱠᱷᱟᱱ ᱟᱵᱚ ᱫᱚ ᱯᱨᱚᱵᱷᱩ ᱨᱮ ᱢᱚᱡᱽ ᱯᱟᱹᱛᱭᱟᱹᱜ ᱠᱚᱜᱮ ᱦᱩᱭ ᱡᱩᱲ ᱠᱟᱱ ᱛᱟᱵᱚᱱᱟ᱾ ᱟᱨ ᱱᱚᱦᱟ ᱞᱮᱠᱟ ᱟᱵᱚ ᱫᱚ ᱡᱤᱭᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱫᱩᱲᱤ ᱠᱚ, ᱛᱮᱦᱮᱧ ᱟᱵᱚ ᱫᱚ ᱱᱚᱦᱟᱣᱟᱜ ᱡᱤᱭᱚᱱ ᱠᱷᱚᱱ ᱱᱚᱣᱟ ᱵᱚᱱ ᱧᱮᱞ ᱠᱮᱫᱟ ᱡᱮ ᱪᱤᱠᱟ ᱞᱮᱠᱟᱛᱮ ᱩᱱᱤ ᱫᱚ ᱫᱟᱭᱟᱭ ᱧᱟᱢ ᱠᱮᱫᱟ᱾ ᱟᱫᱚ ᱵᱚᱱ ᱧᱮᱞ ᱠᱮᱫᱟ ᱩᱱᱤ ᱫᱚ ᱫᱷᱚᱨᱚᱢ ᱦᱚᱲᱮ ᱛᱟᱦᱮᱸ ᱠᱟᱱᱟ, ᱫᱷᱚᱨᱚᱢ ᱡᱤᱵᱚᱱᱮ ᱠᱷᱮᱢᱟᱣᱮᱫ ᱠᱟᱱ ᱛᱟᱦᱮᱸᱜᱼᱟ, ᱟᱨ ᱚᱱᱟ ᱤᱭᱟᱹ ᱛᱮᱜᱮ ᱯᱨᱚᱵᱷᱩᱣᱟᱜ ᱫᱟᱭᱟᱭ ᱧᱟᱢ ᱠᱮᱫᱟ᱾ ᱟᱨ ᱵᱚᱱ ᱧᱮᱞ ᱠᱮᱫᱟ ᱡᱮ ᱩᱱᱤ ᱫᱚ ᱵᱤᱱ ᱫᱩᱥᱟᱹᱱ ᱡᱤᱵᱚᱱᱮ ᱠᱷᱮᱢᱟᱣᱮᱫ ᱠᱟᱱ ᱛᱟᱦᱮᱸᱜᱼᱟ᱾ ᱩᱱ ᱚᱠᱛᱮ ᱨᱮᱱ ᱦᱚᱲ ᱠᱚ ᱢᱩᱫᱽᱨᱮ ᱩᱱᱤ ᱫᱚ ᱵᱤᱱ ᱫᱩᱥᱟᱹᱱ ᱦᱚᱲᱮ ᱛᱟᱦᱮᱸ ᱠᱟᱱᱟ᱾ ᱟᱨ ᱤᱱᱟᱹ ᱠᱟᱛᱮ ᱵᱚᱱ ᱧᱮᱞ ᱠᱮᱫᱟ ᱩᱱᱤ ᱫᱚ ᱯᱨᱚᱵᱷᱩ ᱥᱟᱶᱛᱮ ᱫᱟᱬᱟᱱ ᱦᱚᱲᱮ ᱛᱟᱦᱮᱸ ᱠᱟᱱᱟ, ᱟᱨ ᱩᱱᱤ ᱥᱟᱶᱛᱮ ᱪᱟᱞᱟᱜ ᱠᱟᱱ ᱛᱟᱦᱮᱸ ᱠᱟᱱ ᱤᱭᱟᱹᱛᱮ ᱩᱱᱤ ᱫᱚ ᱤᱥᱚᱨᱟᱜ ᱫᱟᱭᱟᱭ ᱧᱟᱢ ᱠᱮᱫᱟ᱾ ᱟᱨ ᱵᱚᱱ ᱧᱮᱞ ᱠᱮᱫᱟ ᱱᱚᱦᱟ ᱫᱚ ᱯᱨᱚᱵᱷᱩ ᱚᱠᱟᱭ ᱢᱮᱛᱟᱣᱫᱮ ᱚᱱᱟᱭ ᱚᱱᱠᱟ ᱠᱮᱫᱟ, ᱟᱨ ᱚᱱᱟ ᱤᱭᱟᱹ ᱛᱮᱜᱮ ᱩᱱᱤ ᱫᱚ ᱯᱨᱚᱵᱷᱩᱣᱟᱜ ᱱᱚᱡᱚᱨ ᱨᱮ ᱫᱟᱭᱟᱭ ᱧᱟᱢ ᱠᱮᱫᱟ᱾ ᱡᱩᱫᱤ ᱟᱵᱚ ᱦᱚᱸ ᱚᱱᱠᱟ ᱜᱮ ᱫᱷᱚᱨᱚᱢ ᱡᱤᱵᱚᱱ ᱵᱚᱱ ᱠᱷᱮᱢᱟᱣᱟ, ᱵᱤᱱ ᱫᱩᱥᱟᱹᱱ ᱡᱤᱵᱚᱱ ᱵᱚᱱ ᱠᱷᱮᱢᱟᱣᱟ, ᱟᱨ ᱯᱨᱚᱵᱷᱩ ᱥᱟᱶ ᱥᱟᱶ ᱛᱮᱵᱚᱱ ᱛᱟᱲᱟᱢᱟ, ᱯᱨᱚᱵᱷᱩ ᱚᱠᱟᱭ ᱢᱮᱛᱟᱣ ᱵᱚᱱᱟ ᱚᱱᱟ ᱜᱮᱵᱚᱱ ᱪᱤᱠᱟᱭᱟ, ᱠᱷᱟᱹᱴᱤ ᱜᱮ ᱟᱵᱚ ᱦᱚᱸ ᱤᱥᱚᱨᱟᱜ ᱫᱟᱭᱟ ᱵᱚᱱ ᱧᱟᱢ ᱫᱟᱲᱮᱭᱟᱜᱼᱟ᱾ ᱟᱫᱚ ᱫᱮᱞᱟ, ᱡᱩᱫᱤ ᱟᱵᱚ ᱫᱚ ᱯᱨᱚᱵᱷᱩᱣᱟᱜ ᱫᱟᱭᱟ ᱧᱟᱢ ᱥᱟᱱᱟᱭᱮᱫ ᱵᱚᱱ ᱠᱟᱱᱟ, ᱢᱩᱥᱠᱤᱞ ᱚᱠᱛᱚ ᱨᱮ ᱢᱩᱥᱠᱤᱞᱟᱜ ᱠᱷᱚᱱ ᱵᱟᱧᱪᱟᱣ ᱞᱟᱹᱜᱤᱫ ᱛᱮ ᱤᱥᱚᱨᱟᱜ ᱫᱟᱭᱟ ᱧᱟᱢ ᱥᱟᱱᱟᱭᱮᱫ ᱵᱚᱱ ᱠᱟᱱᱟ, ᱮᱸᱰᱮᱠᱷᱟᱱ ᱫᱮᱞᱟ ᱱᱚᱦᱟᱣᱟᱜ ᱡᱤᱭᱚᱱ ᱠᱷᱚᱱ ᱟᱵᱚ ᱫᱚᱵᱚᱱ ᱪᱮᱫ ᱡᱚᱝ ᱢᱟ ᱡᱮ ᱟᱵᱚ ᱦᱚᱸ ᱩᱱᱤ ᱞᱮᱠᱟ ᱡᱤᱵᱚᱱ ᱵᱚᱱ ᱠᱷᱮᱢᱟᱣ, ᱮᱸᱰᱮᱠᱷᱟᱱ ᱟᱵᱚ ᱦᱚᱸ ᱠᱷᱟᱹᱴᱤ ᱜᱮ ᱯᱨᱚᱵᱷᱩᱣᱟᱜ ᱫᱟᱭᱟ ᱵᱚᱱ ᱧᱟᱢ ᱫᱟᱲᱮᱭᱟᱜᱼᱟ ᱟᱨ ᱵᱚᱱ ᱵᱟᱧᱪᱟᱣ ᱫᱟᱲᱮᱭᱟᱜᱼᱟ᱾ ᱯᱨᱚᱵᱷᱩ ᱟᱵᱚ ᱡᱚᱛᱚ ᱠᱚ ᱱᱤᱭᱟᱹ ᱦᱩᱰᱤᱧ ᱠᱟᱛᱷᱟ ᱛᱮᱭ ᱵᱷᱚᱨ ᱟᱯᱮ ᱢᱟ ᱟᱨ ᱫᱮᱵᱚᱱ ᱠᱚᱭ ᱢᱟ, ᱡᱮᱢᱚᱱ ᱯᱨᱚᱵᱷᱩ ᱟᱵᱚᱭ ᱫᱟᱭᱟ ᱵᱚᱱ᱾ ᱮᱱᱛᱮ ᱩᱱᱤᱭᱟᱜ ᱫᱟᱭᱟ ᱵᱮᱜᱚᱨ ᱛᱮ ᱟᱵᱚ ᱫᱚ ᱢᱩᱥᱠᱤᱞᱟᱜ ᱠᱷᱚᱱ ᱵᱟᱵᱚᱱ ᱵᱟᱧᱪᱟᱣ ᱫᱟᱲᱮᱭᱟᱜᱼᱟ᱾ ᱩᱱ ᱚᱠᱛᱮ ᱨᱮᱫᱚ ᱢᱩᱥᱠᱤᱞᱟᱜ ᱫᱚ ᱰᱩᱵᱟᱹ ᱫᱟᱜ ᱛᱟᱦᱮᱸ ᱠᱟᱱᱟ᱾ ᱚᱱᱮ ᱚᱠᱟᱴᱟᱜ ᱰᱩᱵᱟᱹ ᱫᱟᱜ ᱛᱮ ᱡᱚᱛᱚ ᱢᱟᱱᱣᱟ ᱠᱚ ᱟᱨ ᱡᱤᱣᱤᱭᱟᱱ ᱠᱚ ᱛᱤᱱᱟᱹᱜ ᱠᱚ ᱛᱟᱦᱮᱸ ᱠᱟᱱᱟ, ᱡᱚᱛᱚ ᱠᱚ ᱱᱚᱥᱴᱚᱭᱮᱱᱟ᱾ ᱮᱠᱮᱱ ᱱᱚᱦᱟᱣᱟᱜ ᱜᱷᱟᱨᱚᱸᱡᱽ ᱯᱨᱚᱵᱷᱩᱣᱟᱜ ᱫᱟᱭᱟᱭ ᱧᱟᱢ ᱠᱮᱫ ᱤᱭᱟᱹᱛᱮ ᱩᱱᱠᱩ ᱫᱚᱠᱚ ᱵᱟᱧᱪᱟᱣ ᱮᱱᱟ᱾ ᱫᱩᱲᱮ ᱠᱚ, ᱛᱮᱦᱮᱧ ᱫᱷᱟᱹᱨᱛᱤ ᱨᱮ ᱢᱩᱥᱠᱤᱞᱟᱜ ᱡᱩᱜᱽ ᱠᱟᱱ ᱜᱮᱭᱟ᱾ ᱟᱵᱚ ᱦᱚᱸ ᱤᱥᱚᱨᱟᱜ ᱫᱟᱭᱟ ᱨᱮᱭᱟᱜ ᱟᱹᱰᱤ ᱡᱟᱹᱨᱩᱲ ᱢᱮᱱᱟᱜ ᱛᱟᱵᱚᱱᱟ᱾ ᱚᱱᱟᱛᱮ ᱫᱮᱞᱟ ᱟᱵᱚ ᱫᱚ ᱯᱨᱚᱵᱷᱩ ᱴᱷᱮᱱ ᱵᱚᱱ ᱡᱤᱢᱟᱹᱜᱼᱟ ᱟᱨ ᱵᱚᱱ ᱠᱚᱭ ᱢᱟ᱾ ᱫᱮᱞᱟ ᱵᱚᱱ ᱠᱚᱭᱟ, ᱡᱮᱢᱚᱱ ᱯᱨᱚᱵᱷᱩᱣᱟᱜ ᱫᱟᱭᱟ ᱵᱚᱱ ᱧᱟᱢ᱾ ᱫᱮᱞᱟ ᱵᱚᱱ ᱠᱚᱭᱟ᱾ ᱥᱮᱨᱢᱟ ᱨᱮᱱ ᱵᱟᱵᱟ, ᱟᱹᱰᱤ ᱟᱹᱰᱤ ᱜᱩᱱᱢᱟᱱ ᱡᱚᱦᱟᱨ ᱞᱮ ᱮᱢᱟᱢ ᱠᱟᱱᱟ ᱯᱨᱚᱵᱷᱩ᱾ ᱮᱱᱛᱮᱫ ᱟᱢᱟᱜ ᱫᱟᱭᱟ ᱤᱭᱟᱹ ᱛᱮᱜᱮ ᱟᱞᱮ ᱫᱚ ᱱᱚᱣᱟ ᱫᱷᱟᱹᱨᱛᱤ ᱨᱮ ᱡᱤᱣᱮᱫ ᱢᱮᱱᱟᱜ ᱞᱮᱭᱟ᱾ ᱯᱨᱚᱵᱷᱩ, ᱟᱢ ᱫᱚ ᱱᱚᱦᱟᱢ ᱫᱟᱭᱟᱣᱟᱫᱮᱭᱟ ᱟᱨ ᱚᱱᱟᱛᱮ ᱩᱱᱠᱩ ᱫᱚ ᱰᱩᱵᱟᱹ ᱫᱟᱜ ᱠᱷᱚᱱ ᱠᱚ ᱵᱟᱧᱪᱟᱣ ᱮᱱᱟ᱾ ᱯᱨᱚᱵᱷᱩ ᱞᱮ ᱠᱚᱭᱮᱫ ᱠᱟᱱᱟ, ᱚᱱᱠᱟ ᱜᱮ ᱟᱞᱮ ᱦᱚᱸ, ᱟᱞᱮ ᱡᱚᱛᱚ ᱠᱚ ᱫᱟᱭᱟᱣᱟᱞᱮ ᱢᱮ ᱯᱨᱚᱵᱷᱩ᱾ ᱟᱢᱟᱜ ᱫᱟᱭᱟ ᱨᱮᱭᱟᱜ ᱟᱹᱰᱤ ᱛᱮᱫ ᱡᱟᱹᱨᱩᱲ ᱢᱮᱱᱟᱜ ᱛᱟᱞᱮᱭᱟ ᱯᱨᱚᱵᱷᱩ᱾ ᱮᱱᱛᱮ ᱟᱢᱟᱜ ᱫᱟᱭᱟ ᱵᱮᱜᱚᱨ ᱛᱮ ᱟᱞᱮ ᱫᱚ ᱪᱮᱫ ᱦᱚᱸ ᱵᱟᱞᱮ ᱪᱤᱠᱟ ᱫᱟᱲᱮᱭᱟᱜᱼᱟ᱾ ᱚᱱᱟ ᱤᱭᱟᱹᱛᱮ ᱵᱟᱵᱟ, ᱱᱤᱭᱟᱹ ᱚᱠᱛᱮ ᱨᱮ ᱞᱮ ᱠᱚᱭᱮᱫ ᱠᱟᱱᱟ, ᱟᱞᱮ ᱛᱤᱱᱟᱹᱜ ᱟᱢᱟᱜ ᱠᱟᱛᱷᱟ ᱠᱚᱞᱮ ᱟᱸᱡᱚᱢ ᱟᱠᱟᱫ, ᱟᱞᱮ ᱡᱚᱛᱚ ᱠᱚ ᱵᱷᱚᱨ ᱟᱞᱮ ᱢᱮ ᱯᱨᱚᱵᱷᱩ᱾ ᱡᱮᱢᱚᱱ ᱵᱟᱵᱟ, ᱱᱚᱣᱟ ᱫᱷᱟᱹᱨᱛᱤ ᱨᱮ ᱟᱢᱟᱜ ᱫᱟᱭᱟ ᱧᱟᱢ ᱠᱟᱛᱮ ᱟᱞᱮ ᱫᱚ ᱡᱤᱵᱚᱱ ᱞᱮ ᱠᱷᱮᱢᱟᱣ᱾ ᱮ ᱯᱨᱚᱵᱷᱩ, ᱟᱢᱨᱮᱱ ᱜᱩᱞᱟᱢᱮᱢ ᱞᱟᱲᱪᱟᱲ ᱠᱮᱫᱮᱭᱟ, ᱚᱱᱟ ᱧᱩᱛᱩᱢ ᱛᱮ ᱟᱹᱰᱤ ᱟᱹᱰᱤ ᱞᱮ ᱥᱟᱨᱦᱟᱣᱮᱫ ᱢᱮ ᱠᱟᱱᱟ᱾ ᱯᱨᱚᱵᱷᱩ, ᱛᱤᱱᱟᱹᱜ ᱦᱚᱲ ᱠᱚ ᱟᱸᱡᱚᱢ ᱠᱟᱫ ᱟᱢᱟᱜ ᱠᱟᱛᱷᱟ ᱠᱚ, ᱡᱚᱛᱚ ᱠᱚᱜᱮ ᱵᱷᱚᱨ ᱠᱚᱢᱮ ᱯᱨᱚᱵᱷᱩ ᱡᱤ, ᱟᱨ ᱟᱢᱟᱜ ᱥᱟᱱᱟᱢ ᱢᱤᱢᱤᱫ ᱠᱚᱣᱟᱜ ᱡᱤᱭᱚᱱ ᱠᱷᱚᱱ ᱯᱩᱨᱟᱹᱜ ᱢᱟ ᱯᱨᱚᱵᱷᱩ᱾ ᱡᱚᱛᱚᱣᱟᱜ ᱟᱢᱟᱜ ᱛᱤ ᱨᱮᱜᱮ ᱞᱮ ᱡᱤᱢᱟᱹ ᱠᱮᱫᱟ᱾ ᱟᱞᱮᱭᱟᱜ ᱠᱟᱹᱭ ᱜᱷᱩᱴᱠᱟᱹ ᱠᱚᱭ ᱛᱟᱞᱮ ᱢᱮ, ᱟᱨ ᱫᱷᱟᱹᱨᱛᱤ ᱴᱩᱰᱟᱹᱝ ᱵᱷᱚᱨ ᱟᱢᱟᱜ ᱫᱟᱭᱟ ᱟᱞᱮᱭᱟᱜ ᱡᱤᱭᱚᱱ ᱨᱮ ᱵᱟᱹᱲᱛᱤ ᱧᱟᱢ ᱦᱚᱪᱚᱭ ᱛᱟᱞᱮ ᱢᱮ᱾ ᱦᱮᱸ ᱵᱟᱵᱟ, ᱥᱟᱱᱟᱢᱟᱜ ᱟᱢᱟᱜ ᱛᱤ ᱨᱮ ᱡᱤᱢᱟᱹ ᱛᱩᱞᱩᱡ ᱦᱩᱰᱤᱧ ᱱᱮᱦᱚᱨ ᱠᱚᱭ ᱡᱚᱝ ᱫᱩᱞᱟᱹᱲ ᱵᱟᱵᱟᱧᱪᱮᱫ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ᱾ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱢᱮ᱾ ᱟᱢᱮᱱ᱾ ᱡᱚᱛᱚ ᱠᱚ ᱡᱚᱦᱟᱨ᱾ ᱤᱧ ᱨᱮᱱ ᱫᱩᱞᱟᱹᱲᱤᱭᱟᱹ᱾ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱪᱟᱦᱮ ᱨᱩᱣᱟᱹᱜ ᱨᱮ, ᱪᱟᱦᱮ ᱦᱟᱹᱥᱩ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱤᱧ ᱨᱮᱱ ᱫᱩᱞᱟᱹᱲᱤᱭᱟᱹ ᱡᱤᱥᱩ ᱛᱤᱧ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾ ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱪᱟᱦᱮ ᱨᱮᱸᱜᱮᱡ ᱨᱮ, ᱪᱟᱦᱮ ᱛᱮᱛᱟᱝ ᱨᱮ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ, ᱟᱢ ᱟᱢ ᱠᱷᱚᱱ ᱛᱤᱥ ᱦᱚᱸ ᱵᱟᱹᱧ ᱵᱷᱮᱜᱟᱨᱚᱜᱼᱟ᱾